ᱟᱢ ᱪᱮᱫ ᱮᱢ ᱢᱮᱱᱟ? ᱤᱧᱟᱹᱜ ᱡᱟᱭᱜᱟ ᱠᱟᱱᱟ᱾ ᱮᱭᱟ ᱞᱮᱞᱦᱟ, ᱟᱢᱟᱜ ᱡᱟᱭᱜᱟ ᱠᱟᱱᱟ ᱚᱱᱟ ᱫᱚ ᱥᱮ ᱟᱢ ᱵᱟᱵᱟᱣᱟᱜ ᱡᱟᱭᱜᱟ ᱠᱟᱱᱟ? ᱢᱮᱱᱠᱷᱟᱱ ᱩᱱ ᱜᱷᱟᱹᱲᱤᱡ ᱪᱮᱫᱟᱜ ᱵᱟᱢ ᱢᱮᱱᱮᱜᱼᱟ ᱡᱮ ᱤᱧ ᱵᱟᱵᱟᱣᱟᱜ ᱡᱟᱭᱜᱟ ᱠᱟᱱᱟ? ᱥᱮ ᱪᱚᱞᱚ, ᱟᱢᱮᱢ ᱢᱮᱱ ᱠᱮᱫ ᱤᱧ ᱵᱟᱵᱟᱣᱟᱜ ᱡᱟᱭᱜᱟ ᱠᱟᱱᱟ, ᱛᱚ ᱟᱢ ᱵᱟᱹᱵᱩᱣᱟᱜ ᱪᱮᱫᱟᱜ ᱵᱟᱢ ᱧᱩᱢ ᱞᱮᱜᱼᱟ? ᱟᱢ ᱜᱚᱲᱚᱢ ᱦᱟᱲᱟᱢᱟᱜ ᱪᱮᱫᱟᱜ ᱵᱟᱢ ᱧᱩᱢ ᱞᱮᱜᱼᱟ? ᱟᱨ ᱜᱚᱲᱚᱢ ᱦᱟᱲᱟᱢ ᱨᱮᱱ ᱟᱡ ᱵᱟᱵᱟᱣᱟᱜ ᱪᱮᱫᱟᱜ ᱵᱟᱢ ᱧᱩᱢ ᱞᱮᱜᱼᱟ? ᱪᱮᱫᱟᱜ ᱥᱮ ᱜᱚᱲᱚᱢ ᱦᱟᱲᱟᱢ ᱨᱮᱱ ᱟᱡ ᱵᱟᱵᱟ ᱟᱢ ᱜᱚᱲᱚᱢ ᱦᱟᱲᱟᱢ ᱵᱟᱭ ᱧᱟᱢ ᱠᱮᱭᱟ, ᱛᱚ ᱟᱢ ᱵᱟᱵᱟ ᱦᱚᱸ ᱵᱟᱭ ᱧᱟᱢ ᱠᱮᱭᱟ, ᱟᱨ ᱟᱢ ᱵᱟᱵᱟ ᱡᱩᱫᱤ ᱵᱟᱭ ᱧᱟᱢ ᱠᱮᱭᱟ, ᱛᱚ ᱟᱢ ᱦᱚᱸ ᱵᱟᱢ ᱧᱟᱢ ᱠᱮᱭᱟ᱾ ᱛᱚᱵᱮ ᱢᱤᱫ ᱠᱟᱛᱷᱟ ᱨᱮ ᱱᱚᱝᱠᱟ ᱪᱮᱫᱟᱜ ᱮᱢ ᱢᱮᱱᱮᱜᱼᱟ ᱡᱮ ᱱᱚᱣᱟ ᱫᱚ ᱤᱧᱟᱹᱜ ᱡᱟᱭᱜᱟ ᱠᱟᱱᱟ? ᱪᱤᱠᱟᱹᱛᱮ ᱚᱱᱟ ᱫᱚ ᱟᱢᱟᱜ ᱡᱟᱭᱜᱟ ᱠᱟᱱᱟ? ᱩᱱᱠᱩ ᱠᱚ ᱪᱮᱫᱟᱜ ᱵᱟᱢ ᱧᱩᱢ ᱜᱚᱫ ᱞᱮᱫ ᱠᱚᱣᱟ ᱩᱱ ᱜᱷᱟᱹᱲᱤᱡ? ᱩᱱ ᱜᱷᱟᱹᱲᱤᱡ ᱱᱚᱝᱠᱟ ᱪᱮᱫᱟᱜ ᱵᱟᱢ ᱢᱮᱱ ᱞᱮᱜᱼᱟ, ᱤᱧ ᱚᱱᱤᱞ ᱪᱚᱱᱫᱨᱚ, ᱤᱧ ᱥᱩᱱᱤᱞ ᱪᱚᱱᱫᱨᱚ, ᱤᱧ ᱪᱤᱞᱤ ᱪᱚᱱᱫᱨᱚ, ᱪᱤᱞᱤ, ᱩᱱᱟᱹᱜ ᱮᱢ ᱢᱮᱱ ᱠᱮᱜᱼᱟ ᱩᱱ ᱜᱷᱟᱹᱲᱤᱡ, ᱩᱱᱠᱩ ᱠᱚᱣᱟᱜ ᱡᱟᱭᱜᱟ ᱠᱟᱱᱟ, ᱚᱱᱠᱟ ᱪᱮᱫᱟᱜ ᱵᱟᱢ ᱢᱮᱱ ᱞᱮᱜᱼᱟ? ᱢᱮᱱᱠᱷᱟᱱ ᱚᱱᱠᱟᱢ ᱨᱚᱲᱟ ᱛᱚ ᱦᱚᱲ ᱠᱚ ᱞᱟᱸᱫᱟ ᱟᱢᱟ᱾ ᱢᱮᱛᱟᱢᱟ ᱠᱚ ᱪᱮᱫ, ᱮᱭᱟ, ᱟᱢᱟᱜ ᱡᱟᱭᱜᱟ ᱠᱟᱱ ᱠᱷᱟᱱ ᱢᱮᱱ ᱢᱮ ᱤᱧᱟᱹᱜ ᱡᱟᱭᱜᱟ ᱠᱟᱱᱟ, ᱩᱱᱟᱹᱜ ᱧᱩᱢ ᱨᱮᱱᱟᱜ ᱪᱮᱫ ᱫᱚᱨᱠᱟᱨ? ᱡᱟᱦᱟᱸᱭ ᱠᱚ ᱠᱩᱞᱤ ᱢᱮ ᱛᱟᱦᱮᱱᱟ, ᱩᱱ ᱜᱷᱟᱹᱲᱤᱡ ᱪᱮᱫ ᱮᱢ ᱢᱮᱱ ᱛᱟᱦᱮᱸᱫ? ᱱᱩᱭ ᱫᱚ ᱤᱧ ᱨᱮᱱ ᱜᱤᱫᱽᱨᱟᱹ ᱠᱟᱱᱟᱭ ᱥᱩᱱᱤᱞ ᱫᱚ᱾ ᱪᱮᱫ ᱩᱱᱤ ᱫᱚ ᱟᱢ ᱨᱮᱱ ᱜᱤᱫᱽᱨᱟᱹ ᱠᱟᱱᱟᱭ ᱞᱮᱞᱦᱟ? ᱥᱮ ᱟᱢ ᱵᱟᱹᱦᱩ ᱨᱮᱱ ᱜᱤᱫᱽᱨᱟᱹ ᱠᱟᱱᱟᱭ? ᱢᱮᱱᱠᱷᱟᱱ ᱩᱱ ᱜᱷᱟᱹᱲᱤᱡ ᱪᱮᱫ ᱮᱢ ᱢᱮᱱᱟ? ᱟᱢ ᱨᱮᱱ ᱜᱤᱫᱽᱨᱟᱹ ᱠᱟᱱᱟᱭ᱾ ᱩᱱ ᱜᱷᱟᱹᱲᱤᱡ ᱫᱚ ᱦᱚᱲ ᱫᱚ ᱵᱟᱢ ᱢᱮᱛᱟ ᱠᱚᱣᱟ ᱡᱮ ᱱᱩᱭ ᱫᱚ ᱤᱧ ᱵᱟᱹᱦᱩ ᱨᱮᱱ ᱜᱤᱫᱽᱨᱟᱹ ᱠᱟᱱᱟᱭ᱾ ᱢᱮᱛᱟ ᱠᱚᱣᱟᱢ? ᱵᱟᱢ ᱢᱮᱛᱟ ᱠᱚᱣᱟ᱾ ᱡᱩᱫᱤ ᱚᱱᱠᱟᱢ ᱢᱮᱛᱟ ᱠᱚᱣᱟ ᱥᱮ, ᱟᱢ ᱞᱮᱞᱦᱟ ᱠᱚ ᱢᱮᱛᱟᱢᱟ᱾ ᱛᱚ ᱵᱩᱡᱷᱟᱹᱣ ᱢᱮ ᱡᱮ ᱚᱠᱚᱭ ᱚᱠᱟ ᱞᱮᱠᱟ ᱠᱚ ᱡᱚᱵᱟᱵ ᱠᱚ ᱮᱢᱟ, ᱢᱟᱞᱚᱛᱤ ᱢᱩᱨᱢᱩ ᱚᱠᱟ ᱞᱮᱠᱟ ᱡᱚᱵᱟᱵ ᱮ ᱮᱢᱟ ᱦᱚᱲ ᱴᱷᱮᱱ᱾ ᱥᱮ ᱟᱢ ᱫᱚ ᱱᱚᱝᱠᱟ ᱜᱮᱢ ᱡᱚᱵᱟᱵᱟ ᱡᱮ ᱱᱩᱭ ᱫᱚ ᱵᱟᱝ, ᱤᱧ ᱟᱨ ᱤᱧ ᱵᱟᱹᱦᱩ ᱨᱮᱱ ᱜᱤᱫᱽᱨᱟᱹ ᱠᱟᱱᱟᱭ᱾ ᱢᱮᱱᱠᱷᱟᱱ ᱟᱢ ᱟᱨ ᱟᱢ ᱵᱟᱹᱦᱩ ᱨᱮᱱ ᱜᱤᱫᱽᱨᱟᱹ ᱦᱚᱸᱛᱚ ᱵᱟᱭ ᱦᱩᱭᱩᱜᱼᱟ᱾ ᱟᱢ ᱵᱟᱹᱦᱩ ᱫᱚ ᱟᱢ ᱨᱮᱱ ᱦᱟᱱᱦᱟᱨ ᱛᱮᱫ ᱠᱷᱚᱡ ᱡᱚᱱᱚᱢᱮ ᱧᱟᱢ ᱟᱠᱟᱫᱼᱟ, ᱟᱨ ᱟᱢ ᱫᱚ ᱟᱢ ᱨᱮᱱ ᱜᱚᱜᱚ ᱴᱷᱮᱡ ᱠᱷᱚᱡ᱾ ᱛᱚ ᱱᱚᱝᱠᱟᱢ ᱢᱮᱱᱟ ᱪᱮᱫ ᱩᱱ ᱜᱷᱟᱹᱲᱤᱡ ᱡᱮ ᱱᱩᱭ ᱜᱤᱫᱽᱨᱟᱹ ᱫᱚ ᱤᱧ ᱨᱮᱱ, ᱤᱧ ᱵᱟᱹᱦᱩ ᱨᱮᱱ, ᱤᱧ ᱦᱟᱱᱦᱟᱨ ᱛᱮᱫ ᱨᱮᱱ, ᱤᱧ ᱜᱚᱜᱚ ᱨᱮᱱ ᱜᱤᱫᱽᱨᱟᱹ ᱠᱟᱱᱟᱭ, ᱱᱚᱝᱠᱟᱢ ᱢᱮᱱᱟ ᱪᱮᱫ ᱚᱱᱤᱞ ᱪᱚᱱᱫᱨᱚ? ᱞᱮᱞᱦᱟ ᱫᱚ ᱟᱢ ᱴᱷᱮᱡ ᱜᱮ ᱢᱩᱪᱟᱹᱫ ᱟᱠᱟᱱᱟ᱾ ᱮᱛᱚᱦᱚᱵ ᱨᱮᱫᱚ ᱱᱤᱭᱟᱹ ᱜᱮᱠᱚ ᱢᱮᱱᱟ, ᱱᱩᱭ ᱫᱚ ᱤᱧ ᱨᱮᱱ ᱜᱤᱫᱽᱨᱟᱹ ᱠᱟᱱᱟᱭ᱾ ᱛᱟᱭᱚᱢ ᱛᱮ ᱱᱚᱣᱟ ᱡᱚᱠᱷᱚᱱ ᱠᱚ ᱠᱩᱞᱤᱭᱟ ᱡᱮ ᱟᱢ ᱵᱟᱹᱦᱩ ᱫᱚ ᱧᱩᱛᱩᱢ ᱫᱚ ᱪᱮᱫ, ᱛᱚᱠᱷᱚᱱ ᱚᱱᱟ ᱠᱚ ᱡᱚᱵᱟᱵᱟ᱾ ᱢᱮᱱᱠᱷᱟᱱ ᱮᱛᱚᱦᱚᱵ ᱨᱮᱫᱚ ᱵᱟᱠᱚ ᱢᱮᱱᱟ᱾ ᱚᱱᱠᱟ ᱜᱮ ᱢᱟᱞᱚᱛᱤ ᱦᱚᱸ ᱡᱟᱦᱟᱸ ᱠᱚ ᱠᱩᱞᱤ ᱠᱮᱫᱮᱭᱟ ᱚᱱᱟ ᱡᱚᱵᱟᱵ ᱠᱮᱜᱼᱟᱭ᱾ ᱛᱤᱱᱟᱹᱜ ᱮ ᱧᱩᱢᱟ ᱡᱚᱛᱚ ᱦᱚᱲᱟᱜ ᱧᱩᱛᱩᱢ ᱫᱚ? ᱫᱩᱱᱤᱭᱟᱹ ᱨᱮᱱ ᱦᱚᱲ ᱦᱚᱸ ᱱᱚᱝᱠᱟ ᱠᱚ ᱜᱟᱞᱢᱟᱨᱟᱜ ᱛᱟᱦᱮᱱᱟ᱾ ᱡᱟᱦᱟᱸᱭᱮ ᱪᱟᱞᱟᱜᱼᱟ, ᱟᱡ ᱡᱩᱫᱤ ᱚᱲᱟᱜ ᱨᱮᱱ ᱥᱮᱬᱟ ᱦᱚᱲ ᱠᱟᱱᱟᱭ, ᱛᱚ ᱩᱱᱤ ᱪᱮᱫ ᱮ ᱢᱮᱱᱟ? ᱢᱮᱱᱟ ᱡᱮ, "ᱦᱮᱸ, ᱟᱹᱣᱨᱤᱧ ᱨᱚᱦᱚᱭᱟ, ᱟᱨ ᱛᱷᱚᱲᱟ ᱫᱤᱱ ᱠᱷᱟᱱᱤᱧ ᱨᱚᱦᱚᱭᱟ, ᱟᱯᱷᱚᱨ ᱟᱠᱟᱫᱟᱹᱧ ᱦᱟᱸᱜ᱾" ᱛᱚ ᱩᱱᱠᱩ ᱠᱚᱫᱚ ᱩᱠᱩᱨᱮᱢ ᱫᱩᱥᱟᱹᱣᱮᱫ ᱠᱚᱣᱟ ᱞᱮᱞᱦᱟ? ᱩᱱᱠᱩ ᱠᱚ ᱫᱩᱱᱤᱭᱟᱹ ᱨᱮᱱ ᱡᱚᱛᱚ ᱦᱚᱲ ᱫᱩᱥᱟᱹᱣ ᱠᱚᱢᱮ, ᱡᱮ ᱡᱚᱠᱷᱚᱱ ᱜᱮ ᱩᱱᱠᱩ ᱢᱳᱲ ᱥᱮᱫ ᱠᱚ ᱪᱟᱞᱟᱜᱼᱟ ᱥᱮ ᱡᱟᱦᱟᱸ ᱥᱮᱫ ᱫᱟᱬᱟᱱ ᱠᱚ ᱪᱟᱞᱟᱜᱼᱟ, ᱠᱩᱞᱤ ᱠᱚᱣᱟ ᱠᱚ, "ᱛᱤᱱᱟᱹᱜ ᱜᱟᱱᱮᱢ ᱨᱚᱦᱚᱭ ᱠᱮᱜᱼᱟ?" ᱛᱚ ᱩᱱᱠᱩ ᱚᱲᱟᱜ ᱨᱮᱱ ᱢᱟᱹᱞᱤᱠ ᱞᱮᱠᱟᱱ ᱦᱚᱲ ᱪᱮᱫ ᱠᱚ ᱢᱮᱱᱟ? "ᱨᱚᱦᱚᱭ ᱪᱟᱵᱟᱣ ᱠᱟᱜ ᱟᱹᱧ ᱦᱟᱸᱜ, ᱛᱷᱚᱲᱟ ᱜᱟᱱ ᱜᱮ ᱵᱟᱹᱧ ᱨᱚᱦᱚᱭ ᱠᱟᱫᱟ, ᱟᱨ ᱛᱷᱚᱲᱟᱧ ᱨᱚᱦᱚᱭ ᱞᱮᱠᱷᱟᱡ᱾" ᱪᱮᱫ ᱩᱱᱤ ᱟᱡ ᱮᱠᱞᱟ ᱛᱮ ᱨᱚᱦᱚᱭᱟ? ᱟᱠᱚ ᱚᱲᱟᱜ ᱨᱮᱱ ᱠᱚ ᱜᱚᱲᱚᱣᱟᱭ ᱠᱟᱱᱟ, ᱛᱚᱵᱮ ᱜᱮᱭ ᱨᱚᱦᱚᱭᱮᱜᱼᱟ᱾ ᱢᱮᱱᱠᱷᱟᱱ ᱨᱚᱲ ᱜᱷᱟᱹᱲᱤᱡ ᱫᱚ ᱚᱱᱠᱟ ᱜᱮᱭ ᱨᱚᱲᱟᱭ, ᱪᱮᱫᱟᱜ ᱥᱮ ᱟᱡ ᱢᱟᱹᱞᱤᱠ ᱠᱟᱱᱟᱭ᱾ ᱮᱛᱮᱭᱟ ᱚᱱᱤᱞ ᱪᱚᱱᱫᱨᱚ, ᱧᱮᱞ ᱞᱟᱦᱟ ᱞᱮᱛᱟᱢ ᱟᱢᱟᱜ ᱢᱩ ᱨᱮᱱᱟᱜ ᱥᱚᱸᱫᱽᱨᱚ, ᱚᱱᱟ ᱛᱟᱭᱚᱢ ᱮᱴᱟᱜ ᱦᱚᱲᱟᱜ ᱢᱩ ᱨᱮᱱᱟᱜ ᱥᱚᱸᱫᱽᱨᱚ ᱫᱚ ᱧᱮᱞ ᱢᱮ᱾ ᱟᱢᱟᱜ ᱢᱩ ᱨᱮᱱᱟᱜ ᱥᱚᱸᱫᱽᱨᱚ ᱩᱱᱟᱹᱜ ᱫᱤᱱ ᱠᱷᱚᱱ ᱢᱮᱱᱟᱜᱼᱟ, ᱥᱟᱯᱷᱟ ᱜᱮ ᱵᱟᱢ ᱥᱟᱯᱷᱟᱭᱮᱜᱼᱟ, ᱟᱨ ᱚᱱᱟ ᱨᱚᱦᱚᱲ ᱠᱟᱛᱮ ᱯᱩᱸᱰ ᱪᱟᱵᱟᱜ ᱠᱟᱱᱟ, ᱮᱱᱛᱮ ᱨᱮᱦᱚᱸ ᱚᱱᱟ ᱫᱚ ᱵᱟᱢ ᱠᱚᱭᱚᱜ ᱮᱜᱼᱟ᱾ ᱮᱛᱮᱭᱟ, ᱟᱯᱮ ᱚᱲᱟᱜ ᱨᱮᱫᱚ ᱟᱹᱨᱥᱤ ᱠᱚᱫᱚ ᱢᱮᱱᱟᱜᱼᱟ ᱥᱮ ᱵᱟᱝ? ᱟᱨ ᱟᱢᱟᱜ ᱛᱷᱚᱛᱱᱟ ᱫᱚ ᱡᱟᱦᱟᱸ ᱛᱤᱥ ᱠᱚᱨᱮᱢ ᱠᱚᱭᱚᱜ ᱮᱜᱼᱟ ᱥᱮ ᱵᱟᱝ? ᱟᱢ ᱢᱟᱪᱚ ᱢᱤᱫᱴᱮᱱ ᱚᱱᱟ ᱮᱨᱤᱭᱟ ᱨᱮᱱ ᱥᱚᱢᱟᱡᱽ ᱥᱩᱥᱟᱹᱨᱤᱭᱟᱹᱢ ᱞᱟᱹᱭᱚᱜ ᱠᱟᱱᱟ, ᱟᱨ ᱵᱮᱥ ᱦᱚᱲᱮᱢ ᱞᱟᱹᱭᱚᱜ ᱠᱟᱱᱟ, ᱚᱱᱟ ᱮᱨᱤᱭᱟ ᱨᱮᱱ ᱱᱟᱢᱰᱟᱠ ᱦᱚᱲᱮᱢ ᱞᱟᱹᱭᱚᱜ ᱠᱟᱱᱟ, ᱛᱚᱵᱮ ᱠᱷᱟᱱ ᱫᱚ ᱚᱱᱟ ᱮᱨᱤᱭᱟ ᱨᱮ ᱟᱢᱮᱢ ᱫᱟᱬᱟᱱ ᱛᱟᱦᱮᱱᱟ᱾ ᱟᱨ ᱡᱩᱫᱤ ᱢᱩ ᱨᱮᱱᱟᱜ ᱥᱚᱸᱫᱽᱨᱚ ᱡᱩᱫᱤ ᱵᱟᱢ ᱥᱟᱯᱷᱟ ᱠᱟᱜᱼᱟ, ᱟᱨ ᱡᱩᱫᱤ ᱦᱚᱲ ᱪᱟᱞᱟᱜ ᱚᱠᱛᱮ, ᱫᱟᱬᱟᱱ ᱚᱠᱛᱮ ᱠᱚ ᱧᱮᱞ ᱛᱟᱢᱟ ᱠᱚ, ᱞᱟᱸᱫᱟᱣᱟᱢᱟ ᱠᱚ ᱥᱮ ᱵᱟᱝ? ᱚᱱᱟ ᱤᱭᱟᱹᱛᱮ ᱢᱟᱲᱟᱝ ᱟᱢᱟᱜ ᱢᱩ ᱨᱮᱱᱟᱜ ᱥᱚᱸᱫᱽᱨᱚ ᱥᱟᱯᱷᱟᱭ ᱢᱮ, ᱚᱱᱟ ᱛᱟᱭᱚᱢ ᱮᱴᱟᱜ ᱦᱚᱲ ᱧᱮᱞ ᱛᱟᱠᱚ ᱢᱮ ᱡᱮ ᱚᱠᱚᱭᱟᱜ ᱢᱩ ᱨᱮ ᱥᱚᱸᱫᱽᱨᱚ ᱢᱮᱱᱟᱜᱼᱟ ᱥᱮ ᱚᱠᱚᱭᱟᱜ ᱛᱷᱚᱛᱱᱟ ᱨᱮ ᱪᱮᱫ ᱞᱟᱴᱠᱟᱣ ᱟᱠᱟᱱᱟ᱾ ᱦᱮᱸᱫᱟᱭᱟ, ᱟᱢ ᱫᱚ ᱢᱟᱞᱚᱛᱤ ᱢᱩᱨᱢᱩᱢ ᱫᱩᱥᱟᱹᱣ ᱮᱫᱮ ᱠᱟᱱᱟ᱾ ᱢᱮᱱᱮᱫ ᱟᱢ ᱡᱮ ᱢᱟᱞᱚᱛᱤ ᱢᱩᱨᱢᱩ ᱫᱚ ᱯᱷᱨᱤ ᱛᱮᱫᱚ ᱵᱟᱭ ᱯᱟᱲᱦᱟᱣᱮᱫ ᱠᱚᱣᱟ᱾ ᱟᱨ ᱱᱚᱣᱟ ᱦᱚᱸᱢ ᱢᱮᱱᱮᱫᱼᱟ ᱡᱮ ᱢᱟᱞᱚᱛᱤ ᱢᱩᱨᱢᱩ ᱫᱚ ᱴᱟᱠᱟ ᱟᱨᱡᱟᱣ ᱞᱟᱹᱜᱤᱫ ᱱᱚᱣᱟ ᱠᱚᱫᱚᱭ ᱞᱟᱹᱭᱮᱫᱼᱟ, ᱥᱳᱥᱟᱞ ᱢᱤᱰᱤᱭᱟ ᱨᱮ ᱦᱤᱡᱩᱜ ᱠᱟᱱᱟ ᱡᱮ ᱤᱧ ᱯᱟᱲᱦᱟᱣᱮᱫ ᱠᱚᱣᱟ, ᱤᱧ ᱟᱹᱰᱤᱜᱟᱱ ᱜᱤᱫᱽᱨᱟᱹᱧ ᱯᱟᱲᱦᱟᱣᱮᱫ ᱠᱚᱣᱟ᱾ ᱟᱨᱦᱚᱸ ᱟᱹᱰᱤᱜᱟᱱ ᱠᱟᱛᱷᱟᱢ ᱞᱟᱹᱭ ᱟᱠᱟᱫᱼᱟ ᱡᱮ ᱚᱱᱟ ᱮᱨᱤᱭᱟ ᱨᱮᱫᱚ ᱥᱠᱩᱞ ᱛᱟᱦᱮᱸ ᱠᱟᱱ ᱜᱮᱭᱟ, ᱮᱱᱛᱮ ᱨᱮᱦᱚᱸ ᱱᱩᱭᱮ ᱢᱮᱱᱮᱫᱼᱟ ᱡᱮ ᱚᱸᱰᱮ ᱯᱟᱲᱦᱟᱣ ᱩᱱᱟᱹᱜ ᱵᱟᱝ ᱠᱚ ᱯᱟᱲᱦᱟᱜ ᱠᱟᱱᱟ᱾ ᱛᱚᱵᱮ ᱤᱧ ᱟᱢ ᱱᱚᱣᱟ ᱠᱩᱠᱞᱤᱧ ᱢᱮᱛᱟᱢᱟ ᱡᱮ ᱟᱢ ᱦᱚᱸᱛᱚ ᱮᱲᱮᱢ ᱨᱚᱲᱮᱫᱼᱟ᱾ ᱟᱢ ᱦᱚᱸ ᱪᱮᱫ ᱮᱢ ᱨᱚᱲ ᱠᱟᱜᱼᱟ ᱡᱮ ᱤᱧ ᱫᱚ ᱥᱚᱢᱟᱡᱽ ᱤᱧ ᱥᱮᱵᱟᱭᱮᱫᱼᱟ, ᱥᱚᱢᱟᱡᱽ ᱥᱮᱵᱟ ᱨᱮ ᱢᱤᱱᱟᱹᱧᱟ, ᱟᱹᱰᱤ ᱜᱟᱱᱤᱧ ᱠᱟᱹᱢᱤ ᱟᱠᱟᱫᱼᱟ᱾ ᱟᱢᱮᱢ ᱢᱮᱱᱮᱫ ᱤᱧ ᱠᱟᱹᱢᱤ ᱟᱠᱟᱫᱼᱟ, ᱢᱮᱱᱠᱷᱟᱱ ᱪᱮᱫ ᱟᱢ ᱡᱟᱦᱟᱸ ᱨᱮᱢ ᱟᱱᱫᱳᱞᱚᱱ ᱠᱮᱜᱼᱟ, ᱚᱱᱟᱢ ᱢᱮᱱᱮᱫᱼᱟ ᱤᱧ ᱟᱱᱫᱳᱞᱚᱱ ᱠᱟᱜᱼᱟ, ᱟᱢ ᱮᱠᱞᱟ ᱛᱮᱜᱮᱢ ᱟᱱᱫᱳᱞᱚᱱ ᱞᱮᱜᱼᱟ? ᱚᱸᱰᱮ ᱢᱟ ᱪᱚ ᱟᱹᱰᱤ ᱜᱟᱱ ᱦᱚᱲᱮᱢ ᱤᱫᱤ ᱞᱮᱫ ᱠᱚᱣᱟ, ᱢᱮᱱᱠᱷᱟᱱ ᱩᱱᱠᱩ ᱠᱚᱣᱟᱜ ᱧᱩᱛᱩᱢ ᱫᱚ ᱩᱠᱩᱨᱮᱢ ᱧᱩᱢᱮᱜᱼᱟ? ᱟᱢ ᱫᱚ ᱪᱮᱫᱟᱜ ᱮᱢ ᱢᱮᱱᱮᱫᱼᱟ ᱤᱧ ᱟᱱᱫᱳᱞᱚᱱ ᱠᱮᱜᱼᱟ? ᱩᱱ ᱜᱷᱟᱹᱲᱤᱡ ᱮᱢ ᱢᱮᱱ ᱠᱮᱭᱟ ᱢᱳᱦᱚᱱ, ᱥᱳᱦᱚᱱ ᱟᱨ ᱡᱟᱦᱟᱸ ᱛᱤᱱᱟᱹᱜ 100ᱴᱤ ᱦᱚᱲᱟᱜ ᱧᱩᱛᱩᱢᱮᱢ ᱧᱩᱢ ᱫᱟᱨᱟ ᱠᱮᱭᱟ, ᱢᱮᱱᱠᱷᱟᱱ ᱪᱮᱫ ᱩᱱᱠᱩᱣᱟᱜ ᱧᱩᱛᱩᱢᱮᱢ ᱧᱩᱢ ᱞᱮᱜᱼᱟ? ᱵᱟᱢ ᱧᱩᱢ ᱞᱮᱜᱼᱟ ᱛᱚ᱾ ᱟᱢᱮᱢ ᱢᱮᱱᱮᱫᱼᱟ ᱡᱮ ᱢᱟᱞᱚᱛᱤ ᱢᱩᱨᱢᱩ ᱫᱚ ᱮᱲᱮᱭ ᱨᱚᱲᱮᱜᱼᱟ ᱟᱨ ᱩᱱᱤ ᱫᱚ ᱟᱡ ᱢᱚᱛᱚ ᱜᱮ ᱧᱩᱢᱩᱜᱚᱜ ᱠᱟᱱᱟ, ᱟᱹᱰᱤ ᱜᱟᱱ ᱦᱚᱲ ᱵᱟᱭ ᱧᱩᱢᱮᱫ ᱠᱚᱣᱟ ᱡᱟᱦᱟᱸᱭ ᱩᱱᱤ ᱜᱚᱲᱚ ᱠᱚ ᱮᱢ ᱟᱠᱟᱫᱮᱭᱟ, ᱟᱨ ᱩᱱᱤ ᱵᱟᱝ ᱠᱚ ᱜᱚᱲᱚᱣᱟᱭ ᱠᱷᱟᱡ ᱱᱤᱱᱟᱹᱜ ᱫᱷᱟᱹᱵᱤᱡ ᱵᱟᱭ ᱨᱟᱠᱟᱵ ᱠᱚᱜᱼᱟ᱾ ᱛᱚᱵᱮ ᱦᱮᱸᱫᱟᱭᱟ, ᱟᱢ ᱡᱮ ᱩᱱᱟᱹᱜ ᱮᱢ ᱚᱞ ᱯᱟᱲᱦᱟᱣᱮᱱᱟ, ᱚᱱᱟᱨᱮ ᱟᱢ ᱡᱟᱦᱟᱸ ᱛᱤᱥᱮᱢ ᱢᱮᱱ ᱛᱟᱦᱮᱱᱟ ᱡᱮ ᱤᱧ ᱚᱞ ᱯᱟᱲᱦᱟᱣ ᱟᱠᱟᱱᱟ ᱟᱨ ᱥᱟᱨᱴᱤᱯᱷᱤᱠᱮᱴ ᱡᱚᱠᱷᱚᱱᱮᱢ ᱩᱫᱩᱜᱟ, ᱢᱮᱱᱟᱢ, "ᱤᱧᱟᱹᱜ ᱥᱟᱨᱴᱤᱯᱷᱤᱠᱮᱴ ᱠᱟᱱᱟ", ᱮᱭᱟ, ᱟᱢᱟᱜ ᱥᱟᱨᱴᱤᱯᱷᱤᱠᱮᱴ ᱫᱚ ᱪᱤᱠᱟᱹᱛᱮ ᱦᱩᱭᱱᱟ? ᱟᱢᱟᱜ ᱴᱤᱪᱟᱨ ᱠᱚ ᱯᱟᱲᱦᱟᱣ ᱞᱮᱫ ᱢᱮᱭᱟ, ᱢᱮᱱᱠᱷᱟᱱ ᱩᱱᱠᱩᱣᱟᱜ ᱧᱩᱛᱩᱢ ᱫᱚ ᱩᱠᱩᱨᱮᱢ ᱧᱩᱢᱮᱜᱼᱟ ᱡᱮ ᱱᱩᱠᱩ ᱠᱚ ᱯᱟᱲᱦᱟᱣ ᱞᱮᱫᱤᱧᱟ? ᱟᱢᱮᱢ ᱢᱮᱱᱟ, "ᱤᱧ ᱯᱟᱲᱦᱟᱣ ᱞᱮᱱᱟ᱾" ᱚᱱᱠᱟᱜᱮ ᱟᱭᱳᱼᱵᱟᱵᱟ ᱫᱚ ᱩᱠᱩᱨᱮᱢ ᱧᱩᱢᱮᱫ ᱠᱤᱱᱟ? ᱡᱟᱦᱟᱸ ᱨᱮᱜᱮ ᱠᱚ ᱠᱩᱞᱤ ᱢᱮᱭᱟ, ᱢᱮᱱᱟᱢ, "ᱤᱧᱟᱹᱜ ᱧᱩᱛᱩᱢ ᱠᱟᱱᱟ ᱚᱱᱤᱞ ᱪᱚᱱᱫᱨᱚ, ᱟᱨ ᱤᱧ ᱠᱟᱹᱱᱟᱹᱧ ᱚᱱᱤᱞ ᱪᱚᱱᱫᱨᱚ ᱫᱚ, ᱟᱨ ᱚᱱᱟ ᱥᱟᱶᱛᱮ ᱤᱧᱤᱧ ᱯᱟᱲᱦᱟᱣ ᱠᱟᱱᱟ, ᱜᱨᱮᱡᱩᱭᱮᱥᱚᱱ ᱠᱟᱹᱫᱟᱹᱧ, ᱥᱮᱧ ᱦᱟᱱᱠᱟᱣ ᱠᱟᱹᱫᱟᱹᱧ, ᱱᱷᱟᱝᱠᱟᱣ ᱠᱟᱹᱫᱟᱹᱧ᱾" ᱢᱮᱱᱠᱷᱟᱱ ᱚᱱᱟᱨᱮ ᱟᱭᱳᱼᱵᱟᱵᱟ ᱛᱟᱹᱠᱤᱱ ᱚᱠᱟᱭᱮᱱ ᱛᱟᱢᱟ? ᱟᱭᱳᱼᱵᱟᱵᱟ ᱡᱩᱫᱤ ᱵᱟᱹᱠᱤᱱ ᱜᱚᱲᱚ ᱠᱮᱢᱟ, ᱛᱚᱵᱮ ᱟᱢᱮᱢ ᱯᱟᱲᱦᱟᱣ ᱫᱟᱲᱮ ᱠᱮᱭᱟ? ᱩᱱᱠᱤᱱ ᱡᱩᱫᱤ ᱵᱟᱹᱠᱤᱱ ᱡᱚᱛᱚᱱ ᱠᱮᱢᱟ, ᱛᱚ ᱱᱤᱱᱟᱹᱜ ᱥᱮᱬᱟᱢ ᱦᱟᱨᱟ ᱠᱚᱜᱼᱟ? ᱛᱚ ᱟᱢᱟᱜ ᱧᱩᱛᱩᱢ ᱥᱟᱶ ᱥᱟᱶᱛᱮ ᱟᱭᱳᱼᱵᱟᱵᱟ ᱫᱚ ᱪᱮᱫᱟᱜ ᱵᱟᱢ ᱧᱩᱢᱮᱫ ᱠᱤᱱᱟ? ᱪᱮᱫᱟᱜ ᱮᱢ ᱢᱮᱱᱫᱟ ᱤᱧ ᱠᱟᱹᱱᱟᱹᱧ? ᱮᱭᱟ, ᱟᱢ ᱫᱚ ᱩᱱ ᱜᱷᱟᱹᱲᱤᱡ ᱜᱮᱢ ᱦᱩᱭ ᱠᱟᱱᱟ ᱡᱚᱠᱷᱚᱱ ᱟᱢ ᱜᱚ ᱵᱟᱵᱟ ᱟᱢ ᱠᱤᱱ ᱡᱟᱱᱟᱢ ᱠᱮᱫ ᱢᱮᱭᱟ ᱟᱨ ᱠᱤᱱ ᱦᱟᱨᱟ ᱠᱮᱫ ᱢᱮᱭᱟ, ᱛᱚ ᱩᱱᱠᱤᱱ ᱫᱚᱠᱤᱱ ᱚᱠᱟᱭᱮᱱᱟ? ᱟᱨ ᱱᱮᱛᱟᱨ ᱪᱟᱥ ᱫᱤᱱ ᱨᱮ ᱟᱢ ᱯᱟᱞᱮ ᱡᱟᱦᱟᱸ ᱥᱮᱫ ᱮᱢ ᱪᱟᱞᱟᱜ ᱠᱟᱱ ᱜᱮᱭᱟ ᱟᱨ ᱠᱚ ᱠᱩᱞᱤᱭᱮᱫ ᱢᱮ ᱜᱮᱭᱟ ᱦᱚᱲ ᱠᱚ, "ᱮᱭᱟ ᱚᱱᱤᱞ, ᱦᱩᱲᱩ ᱠᱚᱫᱚᱢ ᱨᱚᱦᱚᱭ ᱪᱟᱵᱟ ᱠᱮᱜᱼᱟ? ᱛᱤᱱᱟᱹᱜ ᱜᱟᱱᱮᱢ ᱨᱚᱦᱚᱭ ᱠᱮᱜᱼᱟ?" ᱩᱱ ᱜᱷᱟᱹᱲᱤᱡ ᱟᱢ ᱪᱮᱫ ᱮᱢ ᱢᱮᱱᱮᱜᱼᱟ? "ᱟᱨ ᱠᱟᱹᱡ ᱵᱟᱹᱧ ᱨᱚᱦᱚᱭ ᱟᱠᱟᱜᱼᱟ, ᱟᱨ ᱛᱷᱚᱲᱟ ᱜᱟᱱ ᱵᱟᱹᱧ ᱨᱚᱦᱚᱭ ᱟᱠᱟᱜᱼᱟ, ᱟᱨ 15 ᱫᱤᱱ ᱠᱷᱟᱱᱤᱧ ᱨᱚᱦᱚᱭ ᱪᱟᱵᱟᱭᱟ᱾" ᱢᱮᱱᱠᱷᱟᱱ ᱚᱸᱰᱮ ᱟᱢ ᱢᱚᱛᱚ ᱜᱮᱢ ᱧᱩᱢᱩᱜ ᱠᱟᱱᱟ᱾ ᱪᱮᱫᱟᱜ ᱮᱢ ᱧᱩᱢᱩᱜ ᱠᱟᱱᱟ ᱟᱢ ᱢᱚᱛᱚ? ᱪᱮᱫ ᱟᱢ ᱢᱚᱛᱚ ᱚᱸᱰᱮᱢ ᱨᱚᱦᱚᱭᱮᱜᱼᱟ? ᱟᱢᱨᱮᱱ ᱮᱨᱟ ᱢᱮᱱᱟᱭ ᱛᱟᱢᱟ, ᱟᱢᱨᱮᱱ ᱜᱤᱫᱽᱨᱟᱹ ᱢᱮᱱᱟᱭᱟ, ᱟᱭᱳ ᱵᱟᱵᱟ ᱢᱮᱱᱟᱜ ᱠᱚᱣᱟ, ᱟᱨᱦᱚᱸ ᱟᱯᱮ ᱜᱷᱟᱨᱚᱸᱡᱽ ᱨᱮᱱ ᱡᱟᱦᱟᱸᱭ ᱦᱚᱲ ᱠᱟᱱᱟ ᱯᱮ, ᱡᱚᱛᱚ ᱢᱤᱞᱟᱹᱣ ᱠᱟᱛᱮ ᱯᱮ ᱨᱚᱦᱚᱭᱮᱫᱟ᱾ ᱢᱮᱱᱠᱷᱟᱱ ᱦᱟᱸᱰᱮ ᱦᱚᱲ ᱴᱷᱮᱡ ᱪᱮᱫ ᱮᱢ ᱞᱟᱹᱭᱟ? ᱡᱮ ᱟᱹᱣᱨᱤᱧ ᱨᱚᱦᱚᱭ ᱪᱟᱵᱟᱭᱟ ᱦᱟᱸᱜ, ᱱᱚᱣᱟ ᱵᱟᱝ ᱠᱩᱞᱟᱹᱜ ᱠᱟᱱ ᱛᱤᱧᱟᱹ ᱥᱮ ᱦᱟᱱᱟ ᱵᱟᱝ ᱠᱩᱞᱟᱹᱜ ᱠᱟᱱ ᱛᱤᱧᱟᱹ, ᱰᱟᱝᱨᱟ ᱵᱟᱹᱠᱤᱱ ᱛᱟᱦᱮᱸ ᱠᱟᱱ ᱛᱤᱧᱟᱹ, ᱚᱱᱠᱟᱢ ᱞᱟᱹᱭᱟ ᱥᱮ ᱵᱟᱝ? ᱩᱱ ᱜᱷᱟᱹᱲᱤᱡ ᱪᱮᱫᱟᱜ ᱵᱟᱢ ᱞᱟᱹᱭᱮᱜᱼᱟ ᱡᱮ ᱟᱹᱣᱨᱤ ᱞᱮ ᱨᱚᱦᱚᱭ ᱪᱟᱵᱟᱭᱟ? ᱥᱮ ᱡᱚᱛᱚ ᱦᱚᱲᱟᱜ ᱧᱩᱛᱩᱢ ᱪᱟᱜ ᱵᱟᱢ ᱧᱩᱢᱮᱜᱼᱟ ᱡᱮ ᱤᱧ ᱢᱚᱛᱚ ᱫᱚ ᱵᱟᱹᱧ ᱨᱚᱦᱚᱭᱟ? ᱩᱱ ᱜᱷᱟᱹᱲᱤᱡ ᱪᱮᱫᱟᱜ ᱵᱟᱢ ᱞᱟᱹᱭ ᱟᱠᱚ ᱠᱟᱱᱟ ᱦᱚᱲ? ᱟᱨ ᱟᱢ ᱮᱠᱮᱱ ᱟᱢ ᱢᱚᱛᱚ ᱫᱚ ᱵᱟᱝ, ᱫᱩᱱᱤᱭᱟᱹ ᱨᱮᱱ ᱦᱚᱲ ᱦᱚᱸ ᱱᱚᱝᱠᱟ ᱠᱚ ᱜᱟᱞᱢᱟᱨᱟᱜ ᱛᱟᱦᱮᱱᱟ᱾ ᱡᱟᱦᱟᱸᱭᱮ ᱪᱟᱞᱟᱜᱼᱟ, ᱟᱡ ᱡᱩᱫᱤ ᱚᱲᱟᱜ ᱨᱮᱱ ᱥᱮᱬᱟ ᱦᱚᱲ ᱠᱟᱱᱟᱭ, ᱛᱚ ᱩᱱᱤ ᱪᱮᱫ ᱮ ᱢᱮᱱᱟ? ᱢᱮᱱᱟᱭ ᱡᱮ, "ᱦᱮᱸ, ᱟᱹᱣᱨᱤᱧ ᱨᱚᱦᱚᱭᱟ, ᱟᱨ ᱛᱷᱚᱲᱟ ᱫᱤᱱ ᱠᱷᱟᱱᱤᱧ ᱨᱚᱦᱚᱭᱟ, ᱟᱯᱷᱚᱨ ᱟᱠᱟᱫᱟᱹᱧ ᱦᱟᱸᱜ᱾" ᱛᱚ ᱩᱱᱠᱩ ᱠᱚᱫᱚ ᱩᱠᱩᱨᱮᱢ ᱫᱩᱥᱟᱹᱣᱮᱫ ᱠᱚᱣᱟ ᱞᱮᱞᱦᱟ? ᱩᱱᱠᱩ ᱠᱚ ᱫᱩᱱᱤᱭᱟᱹ ᱨᱮᱱ ᱡᱚᱛᱚ ᱦᱚᱲ ᱫᱩᱥᱟᱹᱣ ᱠᱚᱢᱮ, ᱡᱮ ᱡᱚᱠᱷᱚᱱ ᱜᱮ ᱩᱱᱠᱩ ᱢᱳᱲ ᱥᱮᱫ ᱠᱚ ᱪᱟᱞᱟᱜᱼᱟ ᱥᱮ ᱡᱟᱦᱟᱸ ᱥᱮᱫ ᱫᱟᱬᱟᱱ ᱠᱚ ᱪᱟᱞᱟᱜᱼᱟ, ᱠᱩᱞᱤ ᱠᱚᱣᱟ ᱠᱚ, "ᱛᱤᱱᱟᱹᱜ ᱜᱟᱱᱮᱢ ᱨᱚᱦᱚᱭ ᱠᱮᱜᱼᱟ?" ᱛᱚ ᱩᱱᱠᱩ ᱚᱲᱟᱜ ᱨᱮᱱ ᱢᱟᱹᱞᱤᱠ ᱞᱮᱠᱟᱱ ᱦᱚᱲ ᱪᱮᱫ ᱠᱚ ᱢᱮᱱᱟ? "ᱨᱚᱦᱚᱭ ᱪᱟᱵᱟᱣ ᱠᱟᱜ ᱟᱹᱧ ᱦᱟᱸᱜ, ᱛᱷᱚᱲᱟ ᱜᱟᱱ ᱜᱮ ᱵᱟᱹᱧ ᱨᱚᱦᱚᱭ ᱠᱟᱫᱟ, ᱟᱨ ᱛᱷᱚᱲᱟᱧ ᱨᱚᱦᱚᱭ ᱞᱮᱠᱷᱟᱡ᱾" ᱪᱮᱫ ᱩᱱᱤ ᱟᱡ ᱮᱠᱞᱟ ᱛᱮ ᱨᱚᱦᱚᱭᱟ? ᱟᱠᱚ ᱚᱲᱟᱜ ᱨᱮᱱ ᱠᱚ ᱜᱚᱲᱚᱣᱟᱭ ᱠᱟᱱᱟ, ᱛᱚᱵᱮ ᱜᱮ ᱨᱚᱦᱚᱭᱮᱜᱼᱟ᱾ ᱢᱮᱱᱠᱷᱟᱱ ᱨᱚᱲ ᱜᱷᱟᱹᱲᱤᱡ ᱫᱚ ᱚᱱᱠᱟ ᱜᱮ ᱨᱚᱲᱟᱭ, ᱪᱮᱫᱟᱜ ᱥᱮ ᱟᱡ ᱢᱟᱹᱞᱤᱠ ᱠᱟᱱᱟᱭ᱾ ᱡᱚᱠᱷᱚᱱ ᱟᱢ ᱡᱟᱦᱟᱸ ᱥᱮᱫ ᱮᱢ ᱪᱟᱞᱟᱜ ᱠᱟᱱᱟ ᱟᱨ ᱚᱱᱟ ᱫᱷᱟᱨᱮ ᱨᱮ ᱡᱩᱫᱤ ᱟᱢᱟᱜ ᱡᱟᱭᱜᱟ ᱢᱮᱱᱟᱜᱼᱟ, ᱛᱚ ᱡᱟᱦᱟᱸᱭ ᱠᱚ ᱠᱩᱞᱤᱭᱟ ᱩᱱ ᱜᱷᱟᱹᱲᱤᱡ ᱡᱮ ᱱᱚᱣᱟ ᱫᱚ ᱚᱠᱚᱭᱟᱜ ᱡᱟᱭᱜᱟ ᱠᱟᱱᱟ, ᱟᱢ ᱪᱮᱫ ᱮᱢ ᱢᱮᱱᱟ? ᱤᱧᱟᱹᱜ ᱡᱟᱭᱜᱟ ᱠᱟᱱᱟ᱾ ᱮᱭᱟ ᱞᱮᱞᱦᱟ, ᱟᱢᱟᱜ ᱡᱟᱭᱜᱟ ᱠᱟᱱᱟ ᱚᱱᱟ ᱫᱚ ᱥᱮ ᱟᱢ ᱵᱟᱵᱟᱣᱟᱜ ᱡᱟᱭᱜᱟ ᱠᱟᱱᱟ? ᱢᱮᱱᱠᱷᱟᱱ ᱩᱱ ᱜᱷᱟᱹᱲᱤᱡ ᱪᱮᱫᱟᱜ ᱵᱟᱢ ᱢᱮᱱᱮᱜᱼᱟ ᱡᱮ ᱤᱧ ᱵᱟᱵᱟᱣᱟᱜ ᱡᱟᱭᱜᱟ ᱠᱟᱱᱟ? ᱥᱮ ᱪᱚᱞᱚ ᱟᱢᱮᱢ ᱢᱮᱱ ᱠᱮᱫ ᱤᱧ ᱵᱟᱵᱟᱣᱟᱜ ᱡᱟᱭᱜᱟ ᱠᱟᱱᱟ, ᱛᱚ ᱟᱢ ᱵᱟᱹᱵᱩᱣᱟᱜ ᱪᱮᱫᱟᱜ ᱵᱟᱢ ᱧᱩᱢ ᱞᱮᱜᱼᱟ? ᱟᱢ ᱜᱚᱲᱚᱢ ᱦᱟᱲᱟᱢᱟᱜ ᱪᱮᱫᱟᱜ ᱵᱟᱢ ᱧᱩᱢ ᱞᱮᱜᱼᱟ? ᱟᱨ ᱜᱚᱲᱚᱢ ᱦᱟᱲᱟᱢ ᱨᱮᱱ ᱟᱡ ᱵᱟᱵᱟᱣᱟᱜ ᱪᱮᱫᱟᱜ ᱵᱟᱢ ᱧᱩᱢ ᱞᱮᱜᱼᱟ? ᱪᱮᱫᱟᱜ ᱥᱮ ᱜᱚᱲᱚᱢ ᱦᱟᱲᱟᱢ ᱨᱮᱱ ᱟᱡ ᱵᱟᱵᱟ ᱟᱢ ᱜᱚᱲᱚᱢ ᱦᱟᱲᱟᱢ ᱵᱟᱭ ᱧᱟᱢ ᱠᱮᱭᱟ, ᱛᱚ ᱟᱢ ᱵᱟᱵᱟ ᱦᱚᱸ ᱵᱟᱭ ᱧᱟᱢ ᱠᱮᱭᱟ, ᱟᱨ ᱟᱢ ᱵᱟᱵᱟ ᱡᱩᱫᱤ ᱵᱟᱭ ᱧᱟᱢ ᱠᱮᱭᱟ, ᱛᱚ ᱟᱢ ᱦᱚᱸ ᱵᱟᱢ ᱧᱟᱢ ᱠᱮᱭᱟ᱾ ᱛᱚᱵᱮ ᱢᱤᱫ ᱠᱟᱛᱷᱟ ᱨᱮ ᱱᱚᱝᱠᱟ ᱪᱮᱫᱟᱜ ᱮᱢ ᱢᱮᱱᱮᱜᱼᱟ ᱡᱮ ᱱᱚᱣᱟ ᱫᱚ ᱤᱧᱟᱹᱜ ᱡᱟᱭᱜᱟ ᱠᱟᱱᱟ? ᱪᱤᱠᱟᱹᱛᱮ ᱚᱱᱟ ᱫᱚ ᱟᱢᱟᱜ ᱡᱟᱭᱜᱟ ᱠᱟᱱᱟ? ᱩᱱᱠᱩ ᱠᱚ ᱪᱮᱫᱟᱜ ᱵᱟᱢ ᱧᱩᱢ ᱜᱚᱫ ᱞᱮᱫ ᱠᱚᱣᱟ ᱩᱱ ᱜᱷᱟᱹᱲᱤᱡ? ᱩᱱ ᱜᱷᱟᱹᱲᱤᱡ ᱱᱚᱝᱠᱟ ᱪᱮᱫᱟᱜ ᱵᱟᱢ ᱢᱮᱱ ᱞᱮᱜᱼᱟ, ᱤᱧ ᱚᱱᱤᱞ ᱪᱚᱱᱫᱨᱚ, ᱤᱧ ᱥᱩᱱᱤᱞ ᱪᱚᱱᱫᱨᱚ, ᱤᱧ ᱪᱤᱞᱤ ᱪᱚᱱᱫᱨᱚ, ᱪᱤᱞᱤ, ᱩᱱᱟᱹᱜ ᱮᱢ ᱢᱮᱱ ᱠᱮᱜᱼᱟ ᱩᱱ ᱜᱷᱟᱹᱲᱤᱡ, ᱩᱱᱠᱩ ᱠᱚᱣᱟᱜ ᱡᱟᱭᱜᱟ ᱠᱟᱱᱟ, ᱚᱱᱠᱟ ᱪᱮᱫᱟᱜ ᱵᱟᱢ ᱢᱮᱱ ᱞᱮᱜᱼᱟ? ᱢᱮᱱᱠᱷᱟᱱ ᱚᱱᱠᱟᱢ ᱨᱚᱲᱟ ᱛᱚ ᱦᱚᱲ ᱠᱚ ᱞᱟᱸᱫᱟᱣᱟᱢᱟ᱾ ᱢᱮᱛᱟᱢᱟ ᱠᱚ ᱪᱮᱫ, ᱮᱭᱟ ᱟᱢᱟᱜ ᱡᱟᱭᱜᱟ ᱠᱟᱱ ᱠᱷᱟᱱ ᱢᱮᱱ ᱢᱮ ᱤᱧᱟᱹᱜ ᱡᱟᱭᱜᱟ ᱠᱟᱱᱟ, ᱩᱱᱟᱹᱜ ᱧᱩᱢ ᱨᱮᱱᱟᱜ ᱪᱮᱫ ᱫᱚᱨᱠᱟᱨ? ᱟᱢᱟᱜ ᱜᱷᱟᱨᱚᱸᱡᱽ ᱢᱮᱱᱟᱜᱼᱟ, ᱟᱢᱟᱜ ᱯᱚᱨᱤᱵᱟᱨ ᱢᱮᱱᱟᱜᱼᱟ, ᱯᱷᱮᱢᱤᱞᱤ ᱢᱮᱱᱟᱜᱼᱟ, ᱪᱮᱫ ᱮᱢ ᱢᱮᱱᱟ? ᱱᱚᱣᱟ ᱫᱚ ᱤᱧᱟᱹᱜ ᱯᱷᱮᱢᱤᱞᱤ ᱠᱟᱱᱟ᱾ ᱪᱤᱠᱟᱹᱛᱮ ᱟᱢᱟᱜ ᱯᱷᱮᱢᱤᱞᱤ ᱠᱟᱱᱟ? ᱪᱤᱠᱟᱹᱛᱮ ᱟᱢᱟᱜ ᱜᱷᱟᱨᱚᱸᱡᱽ ᱠᱟᱱᱟ? ᱚᱸᱰᱮ ᱢᱟᱛᱚ ᱟᱢ ᱵᱟᱹᱦᱩ ᱢᱮᱱᱟᱭ, ᱟᱢ ᱵᱟᱹᱦᱩ ᱪᱟᱜ ᱵᱟᱢ ᱧᱩᱢ ᱛᱚᱨᱟ ᱞᱮᱫᱮᱭᱟ? ᱱᱚᱣᱟ ᱫᱚ ᱤᱧᱟᱹᱜ ᱟᱨ ᱤᱧ ᱵᱟᱹᱦᱩᱣᱟᱜ ᱯᱷᱮᱢᱤᱞᱤ ᱠᱟᱱᱟ, ᱜᱷᱟᱨᱚᱸᱡᱽ ᱠᱟᱱᱟ᱾ ᱥᱮ ᱤᱧᱟᱹᱜ, ᱤᱧ ᱵᱟᱹᱦᱩᱣᱟᱜ, ᱤᱧ ᱜᱤᱫᱽᱨᱟᱹᱣᱟᱜ, ᱡᱚᱛᱚᱢ ᱧᱩᱢ ᱠᱮᱠᱚᱣᱟ ᱩᱱ ᱜᱷᱟᱹᱲᱤᱡ, ᱩᱱᱠᱩᱣᱟᱜ ᱜᱷᱟᱨᱚᱸᱡᱽ ᱠᱟᱱᱟ᱾ ᱟᱨ ᱡᱟᱦᱟᱸ ᱨᱮᱠᱚ ᱢᱮᱛᱟᱢ ᱛᱟᱦᱮᱱᱟ ᱛᱚ ᱪᱮᱫ ᱮᱢ ᱢᱮᱱ ᱛᱟᱦᱮᱱᱟ? ᱤᱧ ᱜᱤᱧ ᱪᱟᱞᱟᱣ ᱮᱫᱟ ᱟᱞᱮ ᱜᱷᱟᱨᱚᱸᱡᱽ ᱫᱚ᱾ ᱮᱭᱟ, ᱦᱮᱸ, ᱢᱟᱱᱟᱜ ᱠᱟᱹᱱᱟᱹᱧ ᱡᱮ ᱟᱢ ᱯᱩᱭᱥᱟᱹ ᱴᱟᱠᱟ ᱟᱢᱮᱢ ᱟᱹᱜᱩᱭᱮᱫᱟ, ᱢᱮᱱᱠᱷᱟᱱ ᱚᱸᱰᱮ ᱫᱟᱠᱟ ᱚᱠᱚᱭ ᱤᱥᱤᱱ ᱮᱫᱟ? ᱟᱢ ᱵᱟᱹᱦᱩᱭ ᱤᱥᱤᱱ ᱮᱫᱟ ᱥᱮ ᱵᱟᱝ? ᱠᱟᱹᱢᱤ ᱚᱠᱚᱭ ᱜᱚᱲᱚᱣᱟᱢ ᱠᱟᱱᱟ? ᱟᱢ ᱜᱚ ᱵᱟᱵᱟ ᱠᱚ ᱜᱚᱲᱚᱣᱟᱢ ᱠᱟᱱᱟ ᱥᱮ ᱟᱢᱨᱮᱱ ᱜᱤᱫᱽᱨᱟᱹ ᱠᱚ ᱜᱚᱲᱚᱣᱟᱢ ᱠᱟᱱᱟ? ᱩᱱᱠᱩᱣᱟᱜ ᱧᱩᱛᱩᱢ ᱫᱚ ᱩᱱ ᱜᱷᱟᱹᱲᱤᱡ ᱮᱛᱚᱦᱚᱵ ᱨᱮᱫᱚ ᱩᱠᱩᱨᱮᱢ ᱧᱩᱢ ᱞᱮᱜᱼᱟ? ᱡᱚᱠᱷᱚᱱ ᱠᱚ ᱠᱩᱞᱤ ᱢᱮᱭᱟ ᱛᱚᱠᱷᱚᱱᱮᱢ ᱡᱚᱵᱟᱵᱮᱢ ᱮᱢᱟ᱾ ᱯᱟᱹᱦᱤᱞ ᱫᱚ ᱱᱚᱣᱟ ᱜᱮᱢ ᱢᱮᱱᱟ ᱡᱮ ᱤᱧ ᱪᱟᱞᱟᱣᱮᱜᱼᱟ ᱟᱞᱮ ᱜᱷᱟᱨᱚᱸᱡᱽ ᱫᱚ᱾ ᱟᱨ ᱡᱚᱛᱚ ᱦᱚᱲ ᱜᱮ ᱱᱚᱝᱠᱟ ᱠᱚ ᱢᱮᱱᱟ, ᱫᱩᱱᱤᱭᱟᱹ ᱨᱮᱱ ᱦᱚᱲ ᱦᱚᱸ᱾ ᱟᱡ ᱡᱩᱫᱤ ᱢᱟᱹᱞᱤᱠ ᱠᱟᱱᱟᱭ, ᱢᱮᱱᱟᱭ ᱪᱮᱫ, ᱤᱧ ᱪᱟᱞᱟᱣᱮᱜᱼᱟ ᱟᱞᱮ ᱜᱷᱟᱨᱚᱸᱡᱽ ᱫᱚ᱾ ᱛᱟᱭᱚᱢ ᱛᱮᱠᱚ ᱢᱮᱱᱟ ᱡᱮ ᱟᱯᱮᱭᱟᱜ ᱜᱷᱟᱨᱚᱸᱡᱽ ᱨᱮ ᱚᱠᱚᱭ ᱢᱮᱱᱟᱜ ᱠᱚᱣᱟ? ᱛᱚᱠᱷᱚᱱ ᱪᱮᱫ ᱠᱚ ᱢᱮᱱᱟ? ᱛᱚᱠᱷᱚᱱ ᱪᱮᱫ ᱮ ᱢᱮᱱᱟ? ᱦᱮᱸ, ᱟᱞᱮ ᱜᱷᱟᱨᱚᱸᱡᱽ ᱨᱮᱫᱚ ᱱᱩᱭ ᱢᱮᱱᱟᱭ, ᱦᱟᱹᱱᱤ ᱢᱮᱱᱟᱭ, ᱯᱷᱟᱞᱱᱟ ᱢᱮᱱᱟᱭ, ᱛᱩᱥᱠᱟᱹ ᱢᱮᱱᱟᱭ, ᱚᱱᱠᱟ ᱠᱚ ᱢᱮᱱᱟ᱾ ᱟᱢᱨᱮᱱ ᱢᱤᱫᱴᱮᱱ ᱜᱤᱫᱽᱨᱟᱹ ᱢᱮᱱᱟᱭ ᱛᱟᱢᱟ, ᱵᱟᱹᱧ ᱵᱟᱲᱟᱭᱟ ᱪᱤᱞᱤ ᱧᱩᱛᱩᱢ ᱠᱟᱱ ᱛᱟᱭᱟ, ᱢᱮᱱᱠᱷᱟᱱ ᱢᱟᱱᱟᱣ ᱠᱮᱜ ᱟᱹᱧ, ᱟᱪᱪᱷᱟ, ᱩᱱᱤᱭᱟᱜ ᱥᱩᱱᱤᱞ ᱪᱚᱱᱫᱨᱚ ᱧᱩᱛᱩᱢ ᱠᱟᱱ ᱛᱟᱭᱟ, ᱥᱩᱱᱤᱞ ᱧᱩᱛᱩᱢ ᱠᱟᱱ ᱛᱟᱭᱟ᱾ ᱡᱟᱦᱟᱸᱭ ᱠᱚ ᱠᱩᱞᱤ ᱢᱮ ᱛᱟᱦᱮᱱᱟ, ᱩᱱ ᱜᱷᱟᱹᱲᱤᱡ ᱪᱮᱫ ᱮᱢ ᱢᱮᱱ ᱛᱟᱦᱮᱸᱫ? ᱱᱩᱭ ᱫᱚ ᱤᱧᱨᱮᱱ ᱜᱤᱫᱽᱨᱟᱹ ᱠᱟᱱᱟᱭ ᱥᱩᱱᱤᱞ ᱫᱚ᱾ ᱪᱮᱫ ᱩᱱᱤ ᱫᱚ ᱟᱢᱨᱮᱱ ᱜᱤᱫᱽᱨᱟᱹ ᱠᱟᱱᱟᱭ ᱞᱮᱞᱦᱟ? ᱥᱮ ᱟᱢ ᱵᱟᱹᱦᱩ ᱨᱮᱱ ᱜᱤᱫᱽᱨᱟᱹ ᱠᱟᱱᱟᱭ? ᱢᱮᱱᱠᱷᱟᱱ ᱩᱱ ᱜᱷᱟᱹᱲᱤᱡ ᱪᱮᱫ ᱮᱢ ᱢᱮᱱᱟ? ᱟᱢᱨᱮᱱ ᱜᱤᱫᱽᱨᱟᱹ ᱠᱟᱱᱟᱭ᱾ ᱩᱱ ᱜᱷᱟᱹᱲᱤᱡ ᱫᱚ ᱦᱚᱲ ᱫᱚ ᱵᱟᱢ ᱢᱮᱛᱟ ᱠᱚᱣᱟ ᱡᱮ ᱱᱩᱭ ᱫᱚ ᱤᱧ ᱵᱟᱹᱦᱩ ᱨᱮᱱ ᱜᱤᱫᱽᱨᱟᱹ ᱠᱟᱱᱟᱭ᱾ ᱢᱮᱛᱟ ᱠᱚᱣᱟᱢ? ᱵᱟᱢ ᱢᱮᱛᱟ ᱠᱚᱣᱟ᱾ ᱡᱩᱫᱤ ᱚᱱᱠᱟᱢ ᱢᱮᱛᱟ ᱠᱚᱣᱟ ᱥᱮ, ᱟᱢ ᱞᱮᱞᱦᱟ ᱠᱚ ᱢᱮᱛᱟᱢᱟ᱾ ᱛᱚ ᱵᱩᱡᱷᱟᱹᱣ ᱢᱮ ᱡᱮ ᱚᱠᱚᱭ ᱚᱠᱟ ᱞᱮᱠᱟ ᱠᱚ ᱡᱚᱵᱟᱵ ᱠᱚ ᱮᱢᱟ᱾ ᱢᱟᱞᱚᱛᱤ ᱢᱩᱨᱢᱩ ᱚᱠᱟ ᱞᱮᱠᱟ ᱡᱚᱵᱟᱵ ᱮ ᱮᱢᱟ ᱦᱚᱲ ᱴᱷᱮᱱ? ᱥᱮ ᱟᱢ ᱫᱚ ᱱᱚᱝᱠᱟ ᱜᱮᱢ ᱡᱚᱵᱟᱵᱟ ᱡᱮ ᱱᱩᱭ ᱫᱚ ᱵᱟᱝ, ᱤᱧ ᱟᱨ ᱤᱧ ᱵᱟᱹᱦᱩ ᱨᱮᱱ ᱜᱤᱫᱽᱨᱟᱹ ᱠᱟᱱᱟᱭ? ᱢᱮᱱᱠᱷᱟᱱ ᱟᱢ ᱟᱨ ᱟᱢ ᱵᱟᱹᱦᱩ ᱨᱮᱱ ᱜᱤᱫᱽᱨᱟᱹ ᱦᱚᱸᱛᱚ ᱵᱟᱭ ᱦᱩᱭᱩᱜᱼᱟ᱾ ᱟᱢ ᱵᱟᱹᱦᱩ ᱫᱚ ᱟᱢ ᱨᱮᱱ ᱦᱟᱱᱦᱟᱨ ᱛᱮᱫ ᱠᱷᱚᱡ ᱡᱚᱱᱚᱢᱮ ᱧᱟᱢ ᱟᱠᱟᱫᱼᱟ, ᱟᱨ ᱟᱢ ᱫᱚ ᱟᱢ ᱨᱮᱱ ᱜᱚᱜᱚ ᱴᱷᱮᱡ ᱠᱷᱚᱡ᱾ ᱛᱚ ᱱᱚᱝᱠᱟᱢ ᱢᱮᱱᱟ ᱪᱮ ᱩᱱ ᱜᱷᱟᱹᱲᱤᱡ ᱡᱮ ᱱᱩᱭ ᱜᱤᱫᱽᱨᱟᱹ ᱫᱚ ᱤᱧ ᱨᱮᱱ, ᱤᱧ ᱵᱟᱹᱦᱩ ᱨᱮᱱ, ᱤᱧ ᱦᱟᱱᱦᱟᱨ ᱛᱮᱫ ᱨᱮᱱ, ᱤᱧ ᱜᱚᱜᱚ ᱨᱮᱱ ᱜᱤᱫᱽᱨᱟᱹ ᱠᱟᱱᱟᱭ, ᱱᱚᱝᱠᱟᱢ ᱢᱮᱱᱟ ᱪᱮ ᱚᱱᱤᱞ ᱪᱚᱸᱫᱽᱨᱚ? ᱞᱮᱞᱦᱟ ᱫᱚ ᱟᱢ ᱴᱷᱮᱡ ᱜᱮ ᱢᱩᱪᱟᱹᱫ ᱟᱠᱟᱱᱟ᱾ ᱮᱛᱚᱦᱚᱵ ᱨᱮᱫᱚ ᱱᱤᱭᱟᱹ ᱜᱮᱠᱚ ᱢᱮᱱᱟ, ᱱᱩᱭ ᱫᱚ ᱤᱧ ᱨᱮᱱ ᱜᱤᱫᱽᱨᱟᱹ ᱠᱟᱱᱟᱭ᱾ ᱛᱟᱭᱚᱢ ᱛᱮ ᱱᱚᱣᱟ ᱡᱚᱠᱷᱚᱱ ᱠᱚ ᱠᱩᱞᱤᱭᱟ ᱡᱮ ᱟᱢ ᱵᱟᱹᱦᱩ ᱫᱚ ᱧᱩᱛᱩᱢ ᱫᱚ ᱪᱮᱫ, ᱛᱚᱠᱷᱚᱱ ᱚᱱᱟ ᱠᱚ ᱡᱚᱵᱟᱵᱟ᱾ ᱢᱮᱱᱠᱷᱟᱱ ᱮᱛᱚᱦᱚᱵ ᱨᱮᱫᱚ ᱵᱟᱠᱚ ᱢᱮᱱᱟ᱾ ᱚᱱᱠᱟ ᱜᱮ ᱢᱟᱞᱚᱛᱤ ᱦᱚᱸ ᱡᱟᱦᱟᱸ ᱠᱚ ᱠᱩᱞᱤ ᱠᱮᱫᱮᱭᱟ ᱚᱱᱟᱭ ᱡᱚᱵᱟᱵ ᱠᱮᱜᱼᱟᱭ᱾ ᱛᱤᱱᱟᱹᱜ ᱮ ᱧᱩᱢᱟ ᱡᱚᱛᱚ ᱦᱚᱲᱟᱜ ᱧᱩᱛᱩᱢ ᱫᱚ? ᱟᱢ ᱚᱱᱤᱞ ᱪᱚᱸᱫᱽᱨᱚ ᱜᱷᱟᱨᱚᱸᱡᱽ ᱮᱢ ᱪᱟᱞᱟᱣᱮᱜᱼᱟ, ᱢᱟᱛᱟᱣ ᱠᱮᱫ ᱛᱟᱢᱟᱹᱧ, ᱟᱯᱮᱭᱟᱜ ᱜᱷᱟᱨᱚᱸᱡᱽ ᱟᱢ ᱜᱮᱢ ᱪᱟᱞᱟᱣᱮᱜᱼᱟ᱾ ᱢᱮᱱᱠᱷᱟᱱ ᱟᱢ ᱟᱹᱰᱤᱜᱟᱱ ᱚᱠᱛᱮ ᱨᱮ ᱦᱚᱲ ᱠᱚ ᱜᱚᱲᱚ ᱟᱠᱟᱫ ᱢᱮᱭᱟ᱾ ᱟᱢ ᱡᱩᱫᱤ ᱜᱤᱫᱽᱨᱟᱹ ᱡᱩᱫᱤᱢ ᱵᱟᱯᱞᱟ ᱟᱠᱟᱫ ᱠᱚᱣᱟ, ᱩᱱᱟᱹᱜ ᱥᱮᱬᱟ ᱦᱚᱲ ᱠᱟᱱᱟᱢ, ᱵᱟᱹᱧ ᱵᱟᱲᱟᱭᱟ, ᱛᱚ ᱟᱢᱮᱢ ᱵᱟᱯᱞᱟ ᱞᱮᱫ ᱠᱚᱣᱟ, ᱪᱮᱫ ᱩᱱ ᱜᱷᱟᱹᱲᱤᱡ ᱵᱟᱠᱚ ᱜᱚᱲᱚᱣᱟᱜ ᱢᱮ ᱛᱟᱦᱮᱸ ᱦᱚᱲ? ᱜᱚᱲᱚᱣᱟᱜ ᱢᱮ ᱛᱟᱦᱮᱸ ᱠᱚ ᱥᱮ ᱵᱟᱝ? ᱚᱠᱚᱭ ᱪᱚ ᱫᱟᱹᱣᱲᱟᱹᱭ ᱮᱢ ᱜᱚᱲᱚᱣᱟᱜ ᱢᱮᱭᱟ, ᱚᱠᱚᱭ ᱪᱚ ᱪᱮᱫ ᱮ ᱮᱢ ᱜᱚᱲᱚᱣᱟᱜ ᱢᱮᱭᱟ, ᱚᱠᱚᱭ ᱪᱚ ᱟᱹᱞᱩᱭ ᱮᱢ ᱜᱚᱲᱚᱣᱟᱜ ᱢᱮᱭᱟ, ᱪᱮᱫ ᱠᱚᱪᱚ ᱟᱭᱢᱟ ᱠᱤᱪᱷᱩ ᱮᱢ ᱜᱚᱲᱚᱣᱟᱜ ᱢᱮᱭᱟ᱾ ᱢᱮᱱᱠᱷᱟᱱ ᱦᱚᱲ ᱪᱮᱫ ᱠᱚ ᱢᱮᱱᱟ, ᱦᱟᱱᱛᱮ ᱨᱮᱱ ᱦᱚᱲ ᱡᱟᱦᱟᱸᱭ ᱜᱮ, ᱡᱮ ᱚᱱᱤᱞ ᱪᱚᱸᱫᱽᱨᱚ ᱫᱚ ᱟᱡᱨᱮᱱ ᱠᱚᱲᱟᱭ ᱵᱟᱯᱞᱟ ᱠᱮᱫᱮᱭᱟ ᱥᱮ ᱟᱡᱨᱮᱱ ᱠᱩᱲᱤᱭ ᱵᱟᱯᱞᱟ ᱠᱮᱫᱮᱭᱟ, ᱥᱮ ᱟᱢ ᱵᱟᱵᱟ ᱦᱚᱸ ᱡᱚᱠᱷᱚᱱ ᱟᱢᱮ ᱵᱟᱯᱞᱟ ᱞᱮᱫ ᱢᱮᱭᱟ, ᱛᱚ ᱟᱢ ᱵᱟᱵᱟᱣᱟᱜ ᱠᱚ ᱧᱩᱢᱮᱫ ᱛᱟᱦᱮᱱᱟᱠᱚ᱾ ᱢᱮᱱᱠᱷᱟᱱ ᱪᱮᱫ ᱟᱢ ᱵᱟᱵᱟ ᱫᱚ ᱟᱡ ᱢᱚᱛᱚ ᱛᱮᱜᱮᱭ ᱵᱟᱯᱞᱟ ᱞᱮᱫ ᱢᱮᱭᱟ? ᱟᱢ ᱜᱚᱜᱚᱭ ᱛᱟᱦᱮᱸ ᱠᱟᱱᱟ, ᱟᱢ ᱢᱟᱢᱟ ᱛᱟᱠᱚ ᱠᱚ ᱛᱟᱦᱮᱸ ᱠᱟᱱᱟ, ᱟᱢ ᱦᱟᱛᱚᱢ ᱛᱟᱠᱚ ᱠᱚ ᱛᱟᱦᱮᱸ ᱠᱟᱱᱟ, ᱡᱚᱛᱚ ᱦᱚᱲ ᱠᱚ ᱜᱚᱲᱚ ᱟᱫᱮ ᱛᱟᱦᱮᱱᱟ᱾ ᱩᱱᱠᱩ ᱫᱚ ᱩᱠᱩᱨᱮ ᱧᱩᱢᱮᱫ ᱠᱚᱣᱟ? ᱥᱮ ᱟᱢ ᱦᱚᱸ ᱱᱤᱛᱚᱜ ᱟᱢᱨᱮᱱ ᱠᱚᱲᱟᱢ ᱵᱟᱯᱞᱟ ᱠᱮᱫᱮ ᱠᱷᱟᱡ ᱴᱷᱤᱠ ᱜᱮᱭᱟ, ᱵᱟᱢ ᱵᱟᱯᱞᱟ ᱠᱟᱫᱮ ᱠᱷᱟᱡ ᱵᱟᱯᱞᱟᱭᱮᱭᱟᱢ, ᱛᱚ ᱩᱱ ᱜᱷᱟᱹᱲᱤᱡ ᱦᱚᱲ ᱫᱚ ᱱᱤᱭᱟᱹ ᱠᱚ ᱢᱮᱱᱟ ᱡᱮ ᱚᱱᱤᱞ ᱪᱚᱸᱫᱽᱨᱚᱭ ᱵᱟᱯᱞᱟ ᱠᱮᱫᱮᱭᱟ᱾ ᱛᱚ ᱪᱮᱫ ᱟᱢ ᱢᱚᱛᱚ ᱛᱮᱜᱮᱢ ᱵᱟᱯᱞᱟ ᱤᱫᱤ ᱠᱟᱱᱟ? ᱢᱟᱹᱡᱷᱤ ᱯᱟᱨᱟᱱᱤᱠ ᱫᱚᱢ ᱚᱠᱟ ᱠᱚᱣᱟ? ᱛᱚ ᱩᱱ ᱜᱷᱟᱹᱲᱤᱡ ᱪᱮᱫ ᱡᱟᱦᱟᱸᱭ ᱠᱚ ᱠᱩᱞᱤ ᱢᱮ ᱠᱷᱟᱡ ᱫᱚ, ᱡᱟᱦᱟᱸᱭ ᱡᱩᱫᱤ ᱠᱚ ᱠᱩᱞᱤ ᱢᱮᱭᱟ ᱡᱮ ᱵᱟᱯᱞᱟ ᱠᱮᱫᱮᱭᱟᱢ ᱠᱚᱲᱟ, ᱛᱚ ᱪᱮᱫ ᱞᱮᱠᱟᱢ ᱡᱚᱵᱟᱵ ᱠᱚᱣᱟ? ᱦᱮᱸ, ᱤᱧ ᱵᱟᱹᱦᱩ, ᱤᱧ ᱢᱟᱢᱟ, ᱤᱧ ᱠᱟᱠᱟ, ᱤᱧ ᱦᱟᱛᱚᱢ, ᱟᱹᱛᱩ ᱢᱚᱬᱮ ᱦᱚᱲ, ᱩᱱᱠᱩ ᱠᱚ ᱡᱚᱛᱚ ᱦᱚᱲᱟᱜ ᱧᱩᱛᱩᱢ ᱧᱩᱢ ᱪᱟᱵᱟᱭᱟ, ᱵᱟᱯᱞᱟ ᱠᱮᱫᱮᱭᱟᱞᱮ᱾ ᱛᱚ ᱚᱱᱟ ᱡᱚᱵᱟᱵ ᱨᱮᱢᱟ ᱟᱢ ᱢᱟ 17 ᱜᱷᱚᱱᱴᱟ ᱞᱟᱜᱟᱣ ᱟᱢᱟ ᱢᱤᱫᱴᱮᱱ ᱠᱩᱠᱞᱤ ᱨᱮᱱᱟᱜ ᱡᱚᱵᱟᱵ ᱮᱢ ᱞᱟᱹᱜᱤᱫ, ᱪᱮᱫ ᱟᱫᱚ ᱦᱚᱲ ᱥᱟᱞᱟᱜ ᱮᱢ ᱜᱟᱞᱢᱟᱨᱟᱜᱼᱟ? ᱞᱮᱞᱦᱟ ᱨᱮᱱᱟᱜ ᱢᱩᱪᱟᱹᱫ ᱛᱮ ᱟᱢ ᱴᱷᱮᱡ ᱫᱚ ᱢᱮᱱᱟᱜᱼᱟ᱾ ᱠᱟᱹᱡ ᱦᱩᱫᱤᱥ ᱠᱟᱛᱮ ᱠᱟᱛᱷᱟᱭ ᱢᱮ᱾ ᱚᱱᱠᱟᱜᱮ ᱢᱟᱞᱚᱛᱤ ᱢᱩᱨᱢᱩ ᱦᱚᱸᱠᱚ ᱜᱚᱲᱚ ᱫᱚᱠᱚ ᱜᱚᱲᱚ ᱟᱠᱟᱫᱮ ᱜᱮᱭᱟ, ᱢᱮᱱᱠᱷᱟᱱ ᱮᱛᱚᱦᱚᱵ ᱞᱮᱫᱟᱭ, ᱢᱚᱱᱮ ᱞᱮᱫᱟᱭ ᱡᱮ ᱤᱧ ᱯᱟᱲᱦᱟᱣ ᱠᱚᱣᱟ᱾ ᱵᱤᱪ ᱵᱤᱪ ᱨᱮ ᱦᱚᱲ ᱠᱚ ᱜᱚᱲᱚ ᱟᱫᱮᱭᱟ, ᱡᱩᱫᱟᱹ ᱠᱟᱛᱷᱟ ᱠᱟᱱᱟ, ᱢᱮᱱᱠᱷᱟᱱ ᱟᱭᱟᱜ ᱧᱩᱛᱩᱢ ᱦᱩᱭᱩᱜᱼᱟ ᱥᱮ ᱵᱟᱝ? ᱢᱮᱱᱟᱭ ᱥᱮ ᱵᱟᱝ ᱤᱧ ᱯᱟᱲᱦᱟᱣᱮᱫ ᱠᱚᱣᱟ? ᱟᱢᱮᱢ ᱢᱮᱱᱮᱜᱼᱟ ᱡᱮ ᱚᱱᱟ ᱟᱥᱯᱟᱥ ᱨᱮ ᱥᱚᱨᱠᱟᱨᱤ ᱥᱠᱩᱞ ᱟᱹᱰᱤ ᱫᱤᱱ ᱠᱷᱚᱱ ᱢᱮᱱᱟᱜᱼᱟ, ᱟᱨ ᱩᱱᱤ ᱢᱮᱱᱮᱜᱼᱟ ᱡᱮ ᱚᱸᱰᱮ ᱥᱤᱪᱪᱷᱟ ᱨᱮᱱᱟᱜ ᱟᱞᱚ ᱵᱟᱝ ᱛᱟᱦᱮᱸ ᱠᱟᱱᱟ, ᱢᱟᱱᱮ ᱚᱞ ᱯᱟᱲᱦᱟᱣ ᱦᱚᱲ ᱩᱱᱟᱹᱜ ᱵᱟᱠᱚ ᱛᱟᱦᱮᱸ ᱠᱟᱱᱟ, ᱵᱟᱠᱚ ᱯᱟᱲᱦᱟᱜ ᱠᱟᱱ ᱛᱟᱦᱮᱸᱫ᱾ ᱮᱭᱟ, ᱟᱞᱮ ᱥᱮᱫ ᱨᱮᱦᱚᱸ ᱟᱹᱰᱤ ᱜᱟᱱ ᱥᱚᱨᱠᱟᱨᱤ ᱥᱠᱩᱞ ᱢᱮᱱᱟᱜᱼᱟ, ᱛᱤᱱᱟᱹᱜ ᱠᱚ ᱯᱟᱲᱦᱟᱜ ᱠᱟᱱᱟ? ᱟᱹᱰᱤ ᱠᱚᱢ ᱜᱤᱫᱽᱨᱟᱹ ᱠᱚ ᱯᱟᱲᱦᱟᱜ ᱠᱟᱱᱟ᱾ ᱴᱤᱭᱩᱥᱚᱱ ᱨᱮᱜᱮ ᱜᱤᱫᱽᱨᱟᱹ ᱡᱟᱹᱥᱛᱤ ᱠᱚ ᱪᱮᱫ ᱮᱜᱼᱟ, ᱥᱚᱨᱠᱟᱨᱤ ᱥᱠᱩᱞ ᱨᱮ ᱵᱟᱠᱚ ᱪᱮᱫ ᱮᱜᱼᱟ᱾ ᱛᱚ ᱚᱱᱠᱟ ᱜᱮ ᱚᱸᱰᱮᱱᱟᱜ ᱦᱚᱸ ᱥᱚᱨᱠᱟᱨᱤ ᱥᱠᱩᱞ ᱨᱮ ᱵᱟᱠᱚ ᱪᱮᱫ ᱮᱫ ᱛᱟᱦᱮᱱᱟ, ᱱᱩᱭᱮ ᱪᱮᱫ ᱦᱚᱪᱚ ᱠᱮᱫ ᱠᱚᱣᱟ᱾ ᱚᱱᱟ ᱫᱚ ᱱᱩᱭᱟᱜ ᱫᱚ ᱪᱮᱫ ᱫᱳᱥ? ᱵᱷᱟᱹᱜᱤ ᱜᱮᱛᱚᱭ ᱠᱟᱹᱢᱤ ᱠᱮᱜᱼᱟᱭ᱾ ᱚᱱᱠᱟ ᱜᱮ ᱟᱨ ᱢᱤᱫᱴᱮᱱ ᱠᱟᱛᱷᱟ, ᱟᱢᱮᱢ ᱢᱮᱱᱮᱜᱼᱟ ᱡᱮ ᱥᱚᱨᱠᱟᱨᱤ ᱥᱠᱩᱞ ᱨᱮ ᱠᱚ ᱯᱟᱲᱦᱟᱣᱮᱫ ᱠᱚᱣᱟ, ᱴᱷᱤᱠ ᱜᱮᱭᱟ, ᱢᱮᱱᱠᱷᱟᱱ ᱚᱸᱰᱮ ᱡᱮ ᱥᱚᱨᱠᱟᱨᱤ ᱥᱠᱩᱞ ᱨᱮᱱ ᱴᱤᱪᱟᱨ ᱧᱟᱢᱮᱜᱼᱟ ᱠᱚ 50,000, 60,000, 1 ᱞᱟᱠᱷ ᱴᱟᱠᱟ ᱠᱚ ᱧᱟᱢᱮᱜᱼᱟ, ᱟᱨ ᱠᱚ ᱯᱟᱲᱦᱟᱣᱮᱫ ᱠᱚᱣᱟ ᱡᱟᱦᱟᱸ ᱞᱮᱠᱟ ᱞᱚᱴᱚᱨ ᱯᱷᱚᱴᱚᱨ ᱠᱚ ᱯᱟᱲᱦᱟᱣᱮᱫ ᱠᱚᱣᱟ, ᱚᱱᱟ ᱫᱚᱢ ᱢᱮᱱᱟ, ᱚᱱᱟ ᱫᱚ ᱥᱟᱱᱟᱢ ᱦᱚᱲ ᱠᱚ ᱢᱮᱱᱮᱜᱼᱟ ᱯᱷᱨᱤ ᱛᱮᱠᱚ ᱯᱟᱲᱦᱟᱣᱮᱫ ᱠᱚᱣᱟ᱾ ᱮᱭᱟ, ᱯᱷᱨᱤ ᱛᱮᱠᱚ ᱯᱟᱲᱦᱟᱣᱮᱫ ᱠᱚᱣᱟ ᱥᱮ ᱯᱩᱭᱥᱟᱹ ᱠᱚ ᱧᱟᱢᱮᱜᱼᱟ? ᱩᱱᱟᱹᱜ ᱩᱱᱟᱹᱜ ᱯᱩᱭᱥᱟᱹ ᱠᱚ ᱧᱟᱢᱮᱜᱼᱟ, ᱟᱨ ᱩᱱᱠᱩᱣᱟᱜ ᱫᱚ ᱪᱮᱫ ᱦᱚᱸ ᱵᱟᱢ ᱢᱮᱱ ᱫᱟᱲᱮᱭᱟᱜ ᱠᱟᱱᱟ᱾ ᱵᱟᱢ ᱢᱮᱱ ᱫᱟᱲᱮᱭᱟᱜ ᱠᱟᱱᱟ ᱡᱮ ᱩᱱᱠᱩ ᱯᱩᱭᱥᱟᱹ ᱦᱟᱛᱟᱣ ᱠᱟᱛᱮ ᱠᱚ ᱯᱟᱲᱦᱟᱣᱮᱫ ᱠᱚᱣᱟ ᱥᱚᱨᱠᱟᱨᱤ ᱥᱠᱩᱞ ᱨᱮᱱ ᱴᱤᱪᱟᱨ᱾ ᱟᱨ ᱤᱧ ᱫᱟᱣᱟ ᱠᱟᱛᱮᱧ ᱢᱮᱱ ᱫᱟᱲᱮᱭᱟᱜᱼᱟ ᱡᱮ ᱩᱱᱠᱩ ᱯᱩᱭᱥᱟᱹ ᱦᱟᱛᱟᱣ ᱠᱟᱛᱮ ᱠᱚ ᱯᱟᱲᱦᱟᱣᱮᱫ ᱠᱚᱣᱟ, ᱥᱚᱨᱠᱟᱨ ᱴᱷᱮᱱ ᱠᱷᱚᱱ ᱯᱚᱭᱥᱟ ᱠᱚ ᱦᱟᱛᱟᱣ ᱮᱫᱟ᱾ ᱢᱟᱞᱚᱛᱤ ᱢᱩᱨᱢᱩ ᱢᱟ ᱟᱢ ᱡᱟᱦᱟᱸ ᱞᱮᱠᱟᱢ ᱢᱮᱱᱮᱫᱼᱟ ᱡᱮ, ᱥᱮ ᱡᱟᱦᱟᱸ ᱞᱮᱠᱟ ᱠᱷᱚᱵᱚᱨ ᱟᱸᱡᱚᱢᱚᱜ ᱠᱟᱱᱟ, ᱢᱤᱫ ᱵᱟᱨ ᱢᱟᱹᱦᱱᱟᱹ ᱚᱠᱟ NGO ᱥᱮᱫ ᱠᱷᱚᱱ ᱠᱤᱱ ᱧᱟᱢ ᱞᱮᱜᱼᱟ, 500-600 ᱠᱟᱛᱮ ᱠᱤᱱ ᱧᱟᱢ ᱞᱮᱜᱼᱟ᱾ ᱢᱟᱞᱚᱛᱤ ᱢᱩᱨᱢᱩ ᱢᱟ ᱟᱢ ᱡᱟᱦᱟᱸ ᱞᱮᱠᱟᱢ ᱢᱮᱱᱮᱫᱼᱟ ᱥᱮ ᱟᱨᱦᱚᱸ ᱠᱷᱚᱵᱚᱨ ᱛᱟᱞᱟᱛᱮ ᱟᱸᱡᱚᱢᱚᱜ ᱠᱟᱱᱟ ᱡᱮ ᱢᱤᱫ ᱵᱟᱨ, ᱛᱤᱱᱟᱹᱜ ᱢᱟᱹᱦᱱᱟᱹ ᱠᱤᱱ ᱧᱟᱢ ᱞᱮᱜᱼᱟ, NGO ᱥᱮᱫ ᱠᱷᱚᱱ ᱛᱷᱚᱲᱟ ᱛᱷᱚᱲᱤ ᱯᱚᱭᱥᱟ ᱠᱚ ᱮᱢᱟᱜ ᱠᱤᱱ ᱛᱟᱦᱮᱸᱜᱼᱟ, ᱡᱟᱹᱱᱤᱡ 10-15 ᱦᱟᱡᱟᱨ ᱠᱟᱛᱮ ᱠᱚ ᱮᱢᱟᱜ ᱠᱤᱱ ᱛᱟᱦᱮᱸᱜᱼᱟ᱾ ᱮᱦᱳ, ᱚᱱᱟ ᱛᱮᱢᱟ ᱟᱹᱠᱤᱱᱟᱜ ᱜᱷᱟᱨᱚᱸᱡᱽ ᱜᱮᱠᱤᱱ ᱥᱟᱢᱵᱲᱟᱣ ᱠᱮᱫ, ᱚᱱᱟ ᱪᱷᱟᱰᱟ ᱟᱨ ᱪᱮᱫ ᱦᱩᱭᱩᱜ ᱛᱟᱹᱠᱤᱱᱟ? ᱟᱨ ᱩᱱᱠᱩ ᱡᱮ ᱞᱟᱠᱷ ᱞᱟᱠᱷ ᱴᱟᱠᱟ ᱥᱚᱨᱠᱟᱨᱤ ᱥᱠᱩᱞ ᱨᱮᱱ ᱴᱤᱪᱟᱨ ᱠᱚ ᱦᱟᱛᱟᱣᱮᱜᱼᱟ ᱥᱚᱨᱠᱟᱨ ᱴᱷᱮᱱ ᱠᱷᱚᱱ ᱟᱨ ᱠᱚ ᱯᱟᱲᱦᱟᱣᱮᱫ ᱠᱚᱣᱟ, ᱩᱱᱠᱩ ᱫᱚ ᱦᱟᱸᱜ ᱵᱟᱢ ᱢᱮᱱᱮᱜᱼᱟ ᱡᱮ ᱯᱚᱭᱥᱟ ᱦᱟᱛᱟᱣ ᱠᱟᱛᱮ ᱠᱚ ᱯᱟᱲᱦᱟᱣ ᱠᱮᱫ ᱠᱚᱣᱟ᱾ ᱱᱩᱠᱤᱱᱟᱜ ᱫᱚ ᱚᱱᱮ ᱛᱷᱚᱲᱟ ᱛᱷᱚᱲᱤ ᱠᱤᱱ ᱧᱟᱢ ᱠᱮᱜᱼᱟ, ᱚᱱᱟ ᱦᱚᱸ ᱛᱷᱚᱲᱟ ᱫᱤᱱ ᱠᱤᱱ ᱧᱟᱢ ᱠᱮᱜᱼᱟ, ᱚᱱᱟ ᱛᱮᱜᱮ ᱟᱢ ᱡᱚᱞᱚᱱ ᱞᱟᱜᱟᱣᱟᱜ ᱢᱮᱭᱟ᱾ ᱮᱭᱟ, ᱥᱚᱨᱠᱟᱨᱤ ᱥᱠᱩᱞ ᱨᱮ ᱡᱟᱦᱟᱸ ᱜᱤᱫᱽᱨᱟᱹ ᱠᱚ ᱪᱟᱞᱟᱜ ᱠᱟᱱᱟ, ᱩᱱᱠᱩ ᱚᱸᱰᱮ ᱴᱤᱪᱟᱨ ᱠᱚ ᱧᱟᱢᱮᱜᱼᱟ ᱩᱱᱟᱹᱜ ᱞᱟᱠᱷ ᱞᱟᱠᱷ ᱴᱟᱠᱟ, ᱛᱚᱵᱮ ᱠᱚ ᱯᱟᱲᱦᱟᱣᱮᱫ ᱠᱚᱣᱟ, ᱟᱨ ᱠᱷᱟᱡ ᱫᱚ ᱵᱟᱠᱚ ᱯᱟᱲᱦᱟᱣ ᱠᱮᱠᱚᱣᱟ᱾ ᱟᱨ ᱱᱚᱰᱮ ᱢᱟ, ᱱᱚᱰᱮ ᱪᱮᱫ ᱜᱤᱫᱽᱨᱟᱹ ᱯᱷᱤ ᱠᱚ ᱮᱢᱮᱜᱼᱟ ᱥᱮ? ᱟᱢ ᱫᱚ ᱯᱟᱞᱮᱢ ᱢᱮᱱᱮᱜᱼᱟ ᱡᱮ ᱥᱚᱨᱠᱟᱨᱤ ᱥᱠᱩᱞ ᱨᱮᱫᱚ ᱚᱸᱰᱮ ᱫᱚ ᱯᱷᱨᱤ ᱛᱮᱠᱚ ᱯᱟᱲᱦᱟᱣᱮᱫ ᱠᱚᱣᱟ, ᱯᱩᱭᱥᱟᱹ ᱵᱟᱠᱚ ᱦᱟᱛᱟᱣᱮᱫ ᱛᱟᱠᱚᱣᱟ᱾ ᱚᱸᱰᱮ ᱯᱩᱭᱥᱟᱹ ᱵᱟᱠᱚ ᱦᱟᱛᱟᱣᱮᱫ ᱛᱟᱠᱚᱣᱟ, ᱚᱠᱚᱭᱴᱟᱜ ᱥᱴᱩᱰᱮᱱᱴ ᱜᱮ ᱵᱟᱝ ᱞᱟᱜᱟᱣ ᱟᱠᱚ ᱠᱟᱱᱟ᱾ ᱮᱭᱟ, ᱱᱚᱰᱮ ᱦᱚᱸᱛᱚ ᱢᱟᱞᱚᱛᱤ ᱛᱟᱹᱠᱤᱱ ᱯᱩᱭᱥᱟᱹ ᱵᱟᱹᱠᱤᱱ ᱦᱟᱛᱟᱣᱮᱫ ᱛᱟᱠᱚ ᱛᱟᱦᱮᱱᱟ, ᱛᱚ ᱯᱷᱨᱤ ᱛᱮ ᱵᱟᱠᱷᱟᱡ ᱪᱮᱫ ᱛᱮ ᱞᱮᱠᱷᱟᱜ ᱠᱟᱱᱟ? ᱡᱚᱠᱷᱚᱱ ᱩᱱᱠᱩ ᱞᱟᱠᱷ ᱞᱟᱠᱷ ᱴᱟᱠᱟ ᱠᱚ ᱦᱟᱛᱟᱣᱮᱜᱼᱟ ᱥᱚᱨᱠᱟᱨᱤ ᱥᱠᱩᱞ ᱨᱮᱱ ᱴᱤᱪᱟᱨ, ᱚᱱᱟ ᱯᱷᱨᱤ ᱛᱮᱢ ᱞᱮᱠᱷᱟᱭᱟ, ᱛᱚ ᱱᱩᱠᱤᱱᱟᱜ ᱫᱚ ᱟᱢ ᱫᱚ ᱯᱷᱨᱤ ᱛᱮ ᱪᱮᱫᱟᱜ ᱵᱟᱢ ᱞᱮᱠᱷᱟᱭᱟ ᱚᱱᱤᱞ ᱪᱚᱱᱫᱨᱚ? ᱪᱮᱫ ᱠᱷᱟᱹᱛᱤᱨ ᱵᱟᱢ ᱞᱮᱠᱷᱟᱭᱟ ᱡᱮ ᱱᱩᱠᱤᱱ ᱯᱷᱨᱤ ᱛᱮᱠᱤᱱ ᱯᱟᱲᱦᱟᱣᱮᱫ ᱠᱚᱣᱟ? ᱯᱷᱨᱤ ᱛᱮ ᱵᱟᱠᱷᱟᱡ ᱪᱮᱫ ᱠᱤᱱ ᱯᱟᱲᱦᱟᱣᱮᱫ ᱠᱚᱣᱟ? ᱜᱤᱫᱽᱨᱟᱹ ᱴᱷᱮᱡ ᱠᱷᱚᱡ ᱯᱩᱭᱥᱟᱹ ᱠᱤᱱ ᱦᱟᱛᱟᱣᱮᱫᱼᱟ? ᱜᱤᱫᱽᱨᱟᱹ ᱴᱷᱮᱡ ᱠᱷᱚᱡ ᱯᱩᱭᱥᱟᱹ ᱫᱚ ᱵᱟᱹᱠᱤᱱ ᱦᱟᱛᱟᱣᱮᱫᱼᱟ᱾ ᱡᱟ ᱚᱱᱟ ᱚᱠᱟ NGO ᱥᱮᱫ ᱠᱷᱚᱡ ᱛᱷᱚᱲᱟ ᱫᱤᱱ ᱠᱤᱱ ᱧᱟᱢ ᱞᱮᱜᱼᱟ, ᱟᱨ ᱵᱟᱠᱷᱟᱡ ᱢᱟ ᱛᱚ ᱯᱷᱨᱤ ᱜᱮᱠᱤᱱ ᱯᱟᱲᱦᱟᱣ ᱟᱠᱟᱫ ᱠᱚᱣᱟ᱾ ᱛᱚ ᱱᱚᱣᱟ ᱫᱚ ᱯᱷᱨᱤ ᱛᱮ ᱯᱟᱲᱦᱟᱣ ᱜᱮ ᱞᱮᱠᱷᱟᱜ ᱠᱟᱱᱟ᱾ ᱩᱱᱠᱤᱱ ᱡᱩᱫᱤ 10-15 ᱦᱟᱡᱟᱨ ᱦᱚᱸ ᱡᱩᱫᱤ ᱢᱟᱹᱦᱱᱟᱹ ᱨᱮᱠᱚ ᱮᱢᱟ ᱠᱤᱱ ᱠᱟᱱᱟ ᱥᱮ, ᱛᱚ ᱯᱷᱨᱤ ᱛᱮ ᱯᱟᱲᱦᱟᱣ ᱞᱮᱠᱷᱟᱜ ᱠᱟᱱᱟ᱾ ᱪᱮᱫᱟᱜ ᱥᱮ ᱥᱚᱨᱠᱟᱨᱤ ᱥᱠᱩᱞ ᱨᱮᱱ ᱴᱤᱪᱟᱨ ᱩᱱᱟᱹᱜ ᱵᱮᱛᱚᱱ ᱠᱚ ᱧᱟᱢᱮᱜᱼᱟ, ᱡᱚᱛᱚ ᱦᱚᱲ ᱠᱚ ᱢᱮᱱᱟ ᱡᱮ ᱥᱚᱨᱠᱟᱨᱤ ᱥᱠᱩᱞ ᱫᱚ ᱯᱷᱨᱤ ᱥᱠᱩᱞ ᱠᱟᱱᱟ᱾ ᱮᱦᱚ ᱥᱟᱹᱨᱤ ᱜᱮ ᱯᱷᱨᱤ ᱥᱠᱩᱞ ᱠᱟᱱ ᱜᱮᱭᱟ, ᱪᱮᱫᱟᱜ ᱥᱮ ᱜᱤᱫᱽᱨᱟᱹ ᱯᱩᱭᱥᱟᱹ ᱵᱟᱝ ᱞᱟᱜᱟᱣ ᱟᱠᱚ ᱠᱟᱱᱟ᱾ ᱟᱨ ᱚᱱᱠᱟ ᱜᱮ ᱢᱟᱞᱚᱛᱤ ᱢᱩᱨᱢᱩ ᱛᱟᱹᱠᱤᱱ ᱴᱷᱮᱱ ᱦᱚᱸ ᱯᱩᱭᱥᱟᱹ ᱵᱟᱝ ᱞᱟᱜᱟᱣ ᱟᱠᱚ ᱠᱟᱱᱟ᱾ ᱢᱮᱱᱠᱷᱟᱱ ᱪᱮᱫᱟᱜ ᱟᱯᱮ ᱫᱚᱯᱮ ᱢᱮᱱᱮᱜᱼᱟ ᱡᱮ ᱱᱩᱠᱤᱱ ᱫᱚ ᱯᱩᱭᱥᱟᱹ ᱦᱟᱛᱟᱣ ᱠᱟᱛᱮ ᱠᱤᱱ ᱯᱟᱲᱦᱟᱣᱮᱫ ᱠᱚᱣᱟ? ᱪᱮᱫ ᱠᱷᱟᱹᱛᱤᱨ ᱯᱮ ᱢᱮᱱᱮᱜᱼᱟ? ᱪᱮᱫ ᱠᱷᱟᱹᱛᱤᱨ ᱛᱮ ᱱᱩᱠᱤᱱ ᱯᱮ ᱵᱚᱫᱱᱟᱢᱮᱫ ᱠᱤᱱᱟ? ᱪᱮᱫ ᱠᱷᱟᱹᱛᱤᱨ ᱯᱮ ᱵᱚᱫᱱᱟᱢᱮᱫ ᱠᱤᱱᱟ? ᱚᱱᱠᱟ ᱠᱷᱟᱱ ᱫᱚ ᱦᱤᱢᱢᱚᱛ ᱢᱮᱱᱟᱜ ᱛᱟᱯᱮ ᱠᱷᱟᱱ ᱜᱚᱴᱟ ᱨᱟᱡᱽ ᱨᱮᱱ, ᱟᱯᱮᱭᱟᱜ ᱨᱟᱡᱽ ᱡᱟᱦᱟᱸ ᱢᱮᱱᱟᱜᱼᱟ, ᱵᱮᱝᱜᱚᱞ ᱨᱟᱡᱽ ᱠᱟᱱ ᱛᱟᱯᱮᱭᱟ, ᱟᱞᱮᱭᱟᱜ ᱡᱷᱟᱲᱠᱷᱚᱸᱰ ᱠᱟᱱᱟ, ᱥᱮ ᱟᱨᱦᱚᱸ ᱱᱚᱣᱟ ᱵᱷᱟᱨᱚᱛ ᱵᱚᱨᱥᱚ ᱨᱮ ᱡᱚᱛᱚ ᱥᱚᱨᱠᱟᱨᱤ ᱴᱤᱪᱟᱨ ᱩᱱᱠᱩ ᱢᱮᱛᱟᱣ ᱠᱚᱯᱮ, ᱩᱱᱠᱩ ᱵᱟᱵᱚᱫ ᱛᱮ ᱠᱚᱢᱮᱱᱴ ᱯᱮ ᱡᱮ ᱩᱱᱠᱩ ᱯᱚᱭᱥᱟ ᱦᱟᱛᱟᱣ ᱠᱟᱛᱮ ᱠᱚ ᱯᱟᱲᱦᱟᱣᱮᱫ ᱠᱚᱣᱟ᱾ ᱢᱮᱱᱠᱷᱟᱱ ᱱᱚᱣᱟ ᱫᱚ ᱟᱯᱮ ᱫᱚ ᱵᱟᱯᱮ ᱠᱚᱢᱮᱱᱴᱟ, ᱪᱮᱫ ᱦᱚᱸ ᱵᱟᱯᱮ ᱢᱮᱛᱟ ᱠᱚᱣᱟ, ᱚᱱᱟ ᱫᱚᱯᱮ ᱢᱮᱱᱟ ᱯᱷᱨᱤ᱾ ᱮᱦᱚ ᱩᱱᱠᱩ ᱢᱟᱲᱟᱝ ᱢᱮᱛᱟ ᱠᱚᱯᱮ, ᱩᱱᱠᱩ ᱩᱱᱟᱹᱜ ᱩᱱᱟᱹᱜ ᱯᱩᱭᱥᱟᱹ ᱦᱟᱛᱟᱣ ᱠᱟᱛᱮ ᱠᱚ ᱯᱟᱲᱦᱟᱣᱮᱫ ᱠᱚᱣᱟ᱾ ᱢᱮᱱᱠᱷᱟᱱ ᱱᱩᱠᱤᱱ ᱢᱟ ᱡᱟ ᱩᱰᱤᱡ ᱠᱚ ᱮᱢᱟ ᱠᱤᱱ ᱠᱟᱱ ᱛᱟᱦᱮᱱᱟ ᱚᱱᱟ NGO ᱥᱮᱫ ᱠᱷᱚᱱ, ᱚᱱᱟᱛᱮ ᱟᱯᱮ ᱡᱚᱞᱚᱱ ᱞᱟᱜᱟᱣ ᱯᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱱᱤᱭᱟᱹᱜᱤᱧ ᱢᱮᱱ ᱛᱟᱵᱚᱱᱟ ᱡᱮ ᱡᱟᱦᱟᱸᱭ ᱚᱱᱤᱞ ᱪᱚᱱᱫᱨᱚ ᱠᱟᱱᱟᱭ, ᱩᱱᱤ ᱱᱚᱝᱠᱟᱱ ᱠᱟᱛᱷᱟᱭ ᱢᱮᱱᱮᱜᱼᱟ ᱡᱮ ᱩᱱᱠᱤᱱ ᱫᱚ ᱱᱟᱢ ᱰᱟᱠᱚᱜ ᱞᱟᱹᱜᱤᱫ ᱱᱚᱣᱟ ᱠᱚ ᱠᱟᱛᱷᱟ ᱠᱤᱱ ᱢᱮᱱᱮᱜᱼᱟ᱾ NGO ᱠᱚᱣᱟᱜ ᱠᱟᱛᱷᱟ ᱫᱚ ᱵᱟᱹᱠᱤᱱ ᱢᱮᱱᱮᱜᱼᱟ, ᱦᱟᱹᱱᱤᱭᱟᱜ ᱠᱟᱛᱷᱟ ᱫᱚ ᱵᱟᱹᱠᱤᱱ ᱢᱮᱱᱮᱜᱼᱟ, ᱱᱟᱹᱭᱟᱜ ᱠᱟᱛᱷᱟ ᱫᱚ ᱵᱟᱹᱠᱤᱱ ᱢᱮᱱᱮᱜᱼᱟ᱾ ᱟᱨ ᱛᱤᱱᱟᱹᱜ ᱦᱚᱲᱟᱜ ᱠᱟᱛᱷᱟ ᱠᱤᱱ ᱢᱮᱱᱟ? ᱟᱹᱠᱤᱱ ᱠᱤᱱ ᱮᱛᱚᱦᱚᱵ ᱟᱠᱟᱫ, ᱟᱹᱠᱤᱱ ᱠᱤᱱ ᱯᱟᱲᱦᱟᱣᱮᱫ ᱠᱚᱣᱟ᱾ ᱱᱤᱛᱚᱜ ᱵᱟᱲᱟᱭ ᱯᱮ, ᱟᱹᱰᱤᱜᱟᱱ ᱦᱚᱲ 10-15 ᱦᱟᱡᱟᱨ ᱴᱟᱠᱟᱢ ᱮᱢᱟᱭᱟ ᱥᱮ, ᱮᱱᱦᱚᱸ ᱵᱟᱭ ᱯᱟᱲᱦᱟᱣ ᱠᱚᱣᱟ, ᱵᱟᱭ ᱯᱟᱲᱦᱟᱣ ᱠᱚᱣᱟ᱾ ᱛᱤᱱᱟᱹᱜ ᱦᱚᱸ ᱯᱟᱲᱦᱟᱣ ᱦᱚᱲ ᱱᱤᱛᱚᱜ ᱩᱰᱩᱠᱚᱜ ᱠᱟᱱᱟ ᱠᱚ᱾ ᱟᱨ ᱱᱩᱠᱤᱱ ᱢᱟ ᱟᱹᱠᱤᱱ ᱠᱤᱱ ᱦᱤᱢᱢᱚᱛ ᱟᱠᱟᱫ, NGO ᱪᱟᱦᱮ ᱠᱚ ᱮᱢᱟ ᱠᱤᱱ ᱪᱟᱦᱮ ᱵᱟᱠᱚ ᱮᱢᱟ ᱠᱤᱱ, ᱢᱮᱱᱠᱷᱟᱱ ᱮᱱᱛᱮ ᱨᱮᱦᱚᱸ ᱠᱤᱱ ᱯᱟᱲᱦᱟᱣ ᱠᱚᱜᱮᱭᱟ᱾ ᱱᱚᱝᱠᱟᱱᱟᱜ ᱦᱤᱢᱢᱚᱛ ᱞᱟᱹᱠᱛᱤᱜ ᱠᱟᱱᱟ᱾ ᱱᱚᱣᱟ ᱫᱚ ᱵᱟᱝ ᱞᱟᱹᱠᱛᱤᱜ ᱠᱟᱱᱟ ᱱᱚᱣᱟ ᱡᱮ ᱛᱤᱱᱟᱹᱜ ᱯᱚᱭᱥᱟ ᱧᱟᱢᱚᱜ ᱠᱟᱱᱟ ᱥᱮ ᱵᱟᱝ ᱧᱟᱢᱚᱜ ᱠᱟᱱᱟ᱾ ᱱᱤᱛᱚᱜ 200 ᱴᱟᱠᱟ ᱦᱟᱛᱟᱣ ᱠᱟᱛᱮ ᱦᱚᱸ ᱜᱤᱫᱽᱨᱟᱹ ᱵᱟᱠᱚ ᱯᱟᱲᱦᱟᱣᱮᱫ ᱠᱚᱣᱟ ᱢᱚᱡᱽ ᱛᱮ᱾ ᱱᱤᱛᱚᱜ ᱴᱤᱭᱩᱥᱚᱱ ᱨᱮᱱᱟᱜ ᱫᱟᱢ 700-800 ᱴᱟᱠᱟ ᱦᱩᱭ ᱠᱟᱱᱟ᱾ 700-800 ᱴᱟᱠᱟ ᱜᱤᱫᱽᱨᱟᱹ ᱴᱷᱮᱱ ᱠᱷᱚᱱ ᱠᱚ ᱦᱟᱛᱟᱣ ᱮᱫᱟ, ᱮᱱᱦᱚᱸ ᱢᱚᱡᱽ ᱛᱮ ᱵᱟᱠᱚ ᱯᱟᱲᱦᱟᱣᱮᱫ ᱠᱚᱣᱟ᱾ ᱟᱨ ᱱᱩᱠᱤᱱ ᱯᱷᱨᱤ ᱛᱮᱠᱤᱱ ᱯᱟᱲᱦᱟᱣᱮᱫ ᱠᱚᱣᱟ᱾ ᱚᱱᱟ NGO ᱟᱠᱚᱣᱟᱜ ᱛᱮᱠᱚ ᱮᱢᱟᱜ ᱠᱤᱱᱟ ᱠᱤ ᱡᱩᱫᱟᱹ ᱠᱟᱛᱷᱟ ᱠᱟᱱᱟ, ᱢᱮᱱᱠᱷᱟᱱ ᱮᱛᱚᱦᱚᱵ ᱦᱚᱸᱛᱚ ᱟᱹᱠᱤᱱ ᱢᱚᱛᱚ ᱛᱮᱜᱮ ᱠᱤᱱ ᱮᱦᱚᱵ ᱞᱮᱜᱼᱟ, ᱥᱮ ᱢᱤᱫ ᱵᱟᱨ ᱦᱚᱲ ᱠᱚ ᱜᱚᱲᱚ ᱟᱹᱠᱤᱱ ᱛᱟᱦᱮᱸᱫ ᱜᱮᱭᱟ ᱜᱚᱲᱚ ᱫᱚ, ᱢᱮᱱᱠᱷᱟᱱ ᱩᱱᱟᱹᱜ ᱦᱚᱲᱟᱜ ᱥᱚᱵ ᱥᱚᱢᱚᱭ ᱧᱩᱢ ᱫᱚᱢ ᱧᱩᱢ ᱫᱟᱲᱮᱭᱟᱜᱼᱟ, ᱵᱟᱝ ᱛᱚᱢ ᱧᱩᱢ ᱫᱟᱲᱮᱭᱟᱜᱼᱟ᱾ ᱚᱱᱮᱧ ᱢᱮᱱ ᱠᱮᱫ ᱞᱮᱠᱟ, ᱤᱧᱟᱹᱜ ᱡᱤᱱᱫᱮᱜᱤ ᱨᱮ ᱟᱹᱰᱤ ᱟᱭᱢᱟ ᱦᱚᱲ ᱠᱚ ᱜᱚᱲᱚ ᱟᱠᱟᱫᱤᱧ ᱜᱮᱭᱟ, ᱢᱮᱱᱠᱷᱟᱱ ᱤᱧᱟᱹᱜ ᱡᱤᱱᱫᱮᱜᱤ ᱫᱚ ᱤᱧᱟᱹᱜ ᱡᱤᱱᱫᱮᱜᱤ ᱠᱟᱱ ᱜᱮᱭᱟ᱾ ᱥᱚᱵ ᱥᱚᱢᱚᱭ ᱫᱚ ᱡᱚᱛᱚᱣᱟᱜ ᱦᱚᱲᱟᱜ ᱠᱟᱛᱷᱟ ᱫᱚ ᱵᱟᱹᱧ ᱨᱚᱲ ᱫᱟᱲᱮᱭᱟᱜᱼᱟ, ᱥᱮ ᱚᱠᱚᱭ ᱜᱮ ᱵᱟᱵᱚᱱ ᱨᱚᱲ ᱫᱟᱲᱮᱭᱟᱜᱼᱟ᱾ ᱤᱧ ᱢᱮᱴᱨᱤᱠ ᱤᱧ ᱯᱟᱥ ᱠᱮᱜᱼᱟ, ᱤᱧ ᱜᱤᱧ ᱧᱩᱢᱚᱜᱼᱟ, ᱤᱧ ᱜᱤᱧ ᱯᱟᱥ ᱠᱮᱜᱼᱟ, ᱢᱮᱱᱠᱷᱟᱱ ᱤᱧᱟᱹᱜ ᱢᱮᱴᱨᱤᱠ ᱯᱟᱥ ᱛᱟᱭᱚᱢ ᱨᱮ ᱛᱤᱱᱟᱹᱜ ᱜᱟᱱ ᱢᱮᱱᱟᱜ ᱠᱚᱣᱟ? ᱟᱹᱰᱤ ᱜᱟᱱ ᱢᱮᱱᱟᱜ ᱠᱚᱣᱟ, ᱢᱮᱱᱠᱷᱟᱱ ᱥᱚᱵ ᱥᱚᱢᱚᱭ ᱧᱩᱛᱩᱢ ᱫᱚ ᱵᱟᱝ ᱧᱩᱢᱚᱜᱼᱟ᱾ ᱡᱮᱢᱚᱱ ᱛᱟᱡᱽᱢᱚᱦᱚᱞ, ᱟᱵᱚ ᱵᱚ ᱢᱮᱱᱟ ᱥᱟᱦᱡᱟᱦᱟᱸᱭ ᱵᱮᱱᱟᱣ ᱞᱮᱜᱼᱟ᱾ ᱪᱮᱫ ᱥᱟᱦᱡᱟᱦᱟᱸᱭ ᱵᱮᱱᱟᱣ ᱞᱮᱜᱼᱟ? ᱛᱤᱱᱟᱹᱜ ᱜᱟᱱ ᱢᱤᱥᱛᱨᱤ ᱞᱮᱵᱟᱨ ᱚᱸᱰᱮ ᱠᱚ ᱠᱟᱹᱢᱤ ᱞᱮᱜᱼᱟ ᱠᱚ, ᱢᱮᱱᱠᱷᱟᱱ ᱥᱟᱦᱡᱟᱦᱟᱸᱣᱟᱜ ᱧᱩᱛᱩᱢ ᱜᱮ ᱦᱩᱭᱩᱜ ᱠᱟᱱᱟ᱾ ᱚᱱᱟ ᱨᱮᱫᱚ ᱪᱮᱫ ᱦᱚᱸ ᱟᱢ ᱵᱟᱢ ᱢᱮᱱᱮᱜᱼᱟ᱾ ᱱᱤᱛ ᱦᱚᱲ ᱠᱚ ᱢᱮᱱᱮᱜᱼᱟ ᱡᱮ ᱱᱚᱣᱟ ᱵᱷᱟᱨᱚᱛ ᱫᱤᱥᱚᱢ ᱫᱚ ᱱᱚᱨᱮᱱᱫᱨᱚ ᱢᱳᱫᱤᱭ ᱪᱟᱞᱟᱣᱮᱜᱼᱟ᱾ ᱮᱦᱚ, ᱱᱚᱨᱮᱱᱫᱨᱚ ᱢᱳᱫᱤᱭ ᱪᱟᱞᱟᱣᱮᱜᱼᱟ ᱥᱮ ᱟᱵᱚ ᱡᱟᱱᱛᱟ ᱵᱚᱱ ᱪᱟᱞᱟᱣᱮᱜᱼᱟ? ᱚᱱᱟ ᱢᱮᱱ ᱢᱮ ᱡᱮ ᱡᱟᱱᱛᱟ ᱵᱚᱱ ᱪᱟᱞᱟᱣᱮᱜᱼᱟ᱾ ᱟᱨ ᱵᱟᱝᱠᱷᱟᱱ ᱫᱚ ᱢᱤᱫ ᱦᱤᱥᱟᱹᱵᱮ ᱢᱮᱱ ᱞᱮᱠᱷᱟᱱ ᱱᱚᱨᱮᱱᱫᱨᱚ ᱢᱳᱫᱤ ᱜᱮ ᱪᱟᱞᱟᱣᱮᱜᱼᱟ, ᱩᱱᱤ ᱟᱵᱚ ᱵᱚᱱ ᱵᱟᱪᱷᱟᱣ ᱠᱟᱫᱮᱭᱟ, ᱩᱱᱤ ᱪᱟᱞᱟᱣᱮᱜᱼᱟ᱾ ᱟᱨ ᱡᱟᱦᱟᱱᱟᱜ ᱜᱮ ᱥᱚᱨᱠᱟᱨ ᱥᱮᱫ ᱠᱷᱚᱱ ᱟᱢ ᱯᱩᱭᱥᱟᱹᱢ ᱧᱟᱢᱮᱜᱼᱟ, ᱢᱮᱱᱟᱢ ᱪᱮᱫ ᱥᱚᱨᱠᱟᱨ ᱯᱩᱭᱥᱟᱹᱭ ᱮᱢᱟᱫᱤᱧᱟ᱾ ᱢᱮᱱᱠᱷᱟᱱ ᱥᱚᱨᱠᱟᱨ ᱫᱚ ᱚᱠᱚᱭ ᱠᱟᱱᱟ? ᱚᱱᱟᱢ ᱫᱷᱮᱭᱟᱱᱮᱜᱼᱟ? ᱚᱱᱟᱢ ᱢᱮᱱᱮᱜᱼᱟ? ᱵᱟᱢ ᱛᱚᱢ ᱢᱮᱱᱮᱜᱼᱟ᱾ ᱢᱮᱱᱠᱷᱟᱱ ᱮᱠᱪᱩᱭᱮᱞᱤ ᱨᱮ ᱥᱚᱨᱠᱟᱨ ᱫᱚ ᱟᱵᱚ ᱠᱟᱱᱟ ᱵᱚᱱ, ᱟᱨ ᱟᱵᱚᱣᱟᱜ ᱯᱩᱭᱥᱟᱹ ᱜᱮ ᱩᱱᱤ ᱫᱚᱭ ᱮᱢᱟ ᱵᱚᱱ ᱠᱟᱱᱟ ᱟᱵᱚ᱾ ᱢᱮᱱᱠᱷᱟᱱ ᱮᱱᱛᱮ ᱨᱮᱦᱚᱸ ᱥᱚᱨᱠᱟᱨ ᱨᱮᱱ ᱮᱦᱥᱟᱱ ᱟᱢ ᱡᱟᱦᱟᱸ ᱛᱤᱥᱮᱢ ᱵᱮᱱᱟᱜ ᱠᱟᱱᱟ ᱡᱮ ᱥᱚᱨᱠᱟᱨ ᱤᱧᱮ ᱮᱢᱟᱫᱤᱧᱟ, MLA ᱤᱧᱮ ᱮᱢᱟᱫᱤᱧᱟ, MP ᱤᱧᱮ ᱮᱢᱟᱫᱤᱧᱟ, ᱪᱮᱫᱟᱜ ᱩᱱᱠᱩᱢ ᱡᱚᱦᱟᱨ ᱠᱚ ᱠᱟᱱᱟ ᱡᱮ ᱮᱢᱟᱫᱤᱧᱟᱭ ᱦᱟᱹᱱᱤ? ᱪᱮᱫᱟᱜ ᱮᱢ ᱢᱟᱱᱚᱛᱮᱫ ᱠᱚᱣᱟ? ᱟᱢᱟᱜ ᱯᱚᱭᱥᱟ ᱮᱢᱟᱢ ᱠᱟᱱᱟ, ᱯᱷᱤᱨ ᱩᱱᱠᱩᱢ ᱢᱟᱱᱚᱛᱮᱫ ᱠᱚᱣᱟ᱾ ᱡᱟᱹᱨᱩᱲᱮᱢ ᱢᱟᱱᱚᱛ ᱠᱟᱜ ᱠᱚᱜᱮᱭᱟ ᱟᱢ᱾ ᱛᱚ ᱚᱱᱟ ᱠᱷᱟᱹᱛᱤᱨ ᱛᱮ ᱡᱟᱦᱟᱱᱟᱜ ᱜᱮ ᱦᱩᱫᱤᱥ ᱠᱟᱛᱮ ᱨᱚᱲ ᱦᱩᱭᱩᱜᱼᱟ ᱡᱮ ᱪᱮᱫ ᱤᱧ ᱨᱚᱲᱮᱫᱼᱟ, ᱪᱮᱫ ᱵᱟᱝ᱾ ᱟᱨ ᱵᱟᱝᱠᱷᱟᱱ ᱫᱚ ᱛᱟᱭᱚᱢ ᱛᱮ ᱟᱹᱰᱤᱜᱟᱱ ᱦᱚᱲ ᱤᱧ ᱠᱚ ᱵᱟᱹᱲᱤᱡ ᱠᱚ ᱢᱮᱛᱟᱧᱟ᱾ ᱟᱨ ᱥᱟᱹᱨᱤᱜᱮ ᱟᱢ ᱱᱤᱝᱠᱟᱱᱟᱜ ᱠᱟᱛᱷᱟᱢ ᱨᱚᱲ ᱠᱟᱜᱼᱟ, ᱟᱢ ᱢᱤᱫᱴᱮᱱ ᱥᱚᱢᱟᱡᱽ ᱥᱩᱥᱟᱹᱨᱤᱭᱟᱹᱢ ᱞᱟᱹᱭᱚᱜ ᱠᱟᱱᱟ, ᱢᱮᱱᱠᱷᱟᱱ ᱥᱚᱢᱟᱡᱽ ᱥᱩᱥᱟᱹᱨᱤᱭᱟᱹ ᱦᱩᱭ ᱠᱟᱛᱮ ᱥᱩᱥᱟᱹᱨᱤᱭᱟᱹ ᱞᱮᱠᱟᱱᱟᱜ ᱦᱟᱛᱟᱝ ᱫᱚ ᱟᱢᱟᱜ ᱫᱚ ᱵᱟᱹᱱᱩᱜ ᱛᱟᱢᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱶᱛᱮ ᱱᱚᱣᱟ ᱵᱷᱤᱰᱤᱭᱳ ᱩᱱᱤ ᱫᱷᱟᱹᱵᱤᱡ ᱥᱮᱴᱮᱨ ᱯᱮ, ᱡᱟᱦᱟᱸᱭ ᱟᱵᱚ ᱵᱟᱰᱟᱭ ᱦᱚᱪᱚᱭ ᱞᱟᱹᱜᱤᱫ ᱱᱚᱣᱟ ᱵᱷᱤᱰᱤᱭᱳ ᱵᱚᱱ ᱵᱮᱱᱟᱣ ᱠᱮᱜᱼᱟ᱾ ᱢᱟ ᱢᱩᱪᱟᱹᱫ ᱡᱚᱦᱟᱨ᱾